ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱥᱟᱶᱛᱮ ᱞᱚᱵᱟ ᱢᱩᱨᱢᱩ ᱟᱨ ᱥᱟᱶᱛᱮᱱ ᱠᱚ ᱦᱚᱛᱮᱛᱮ ᱱᱚᱣᱟ ᱱᱟᱣᱟ ᱢᱤᱫᱴᱟᱝ ᱮᱯᱤᱥᱳᱰ ᱛᱮᱭᱟᱨᱚᱜ ᱠᱟᱱᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱪᱟᱞ ᱠᱟᱛᱮ ᱱᱚᱣᱟ ᱮᱯᱤᱥᱳᱰ ᱨᱮᱱᱟᱜ ᱮᱛᱚᱦᱚᱵ ᱜᱟᱞᱢᱟᱨᱟᱣ ᱥᱮ ᱮᱛᱚᱦᱚᱵ ᱥᱟᱸᱫᱮᱥ ᱫᱚᱞᱮ ᱮᱢ ᱪᱟᱞ ᱮᱫᱟ᱾ ᱛᱮᱦᱮᱧ ᱫᱚ ᱱᱚᱣᱟ ᱵᱷᱟᱸᱰᱟᱱ ᱵᱟᱠᱷᱨᱟ ᱛᱮ ᱱᱟᱦᱟᱜ ᱨᱟᱯᱟᱪᱟᱜ ᱨᱮᱱᱟᱜ ᱢᱤᱫ ᱵᱟᱨ ᱠᱟᱛᱷᱟ᱾ ᱟᱫᱚ ᱜᱚᱢᱠᱮ, ᱢᱟ ᱡᱚᱦᱟᱨ ᱜᱮ᱾ ᱦᱮᱸ, ᱢᱟ ᱡᱚᱦᱟᱨ ᱜᱮ᱾ ᱦᱮᱸ, ᱟᱫᱚ ᱛᱟᱦᱚᱞᱮ ᱜᱟᱞᱢᱟᱨᱟᱣ ᱫᱚ ᱦᱟᱸᱜ ᱠᱷᱟᱱ ᱮᱦᱚᱵ ᱦᱩᱭᱩᱜ ᱠᱟᱱᱟ᱾ ᱟᱫᱚ ᱱᱟᱦᱟᱜ ᱛᱮᱦᱮᱧᱟᱜ ᱜᱟᱞᱢᱟᱨᱟᱣ ᱛᱮᱱᱟᱜ ᱛᱟᱵᱚᱱ ᱫᱚ ᱵᱷᱟᱸᱰᱟᱱ ᱵᱟᱠᱷᱨᱟ ᱛᱮ᱾ ᱟᱫᱚ ᱧᱮᱞᱚᱜᱚᱜ ᱠᱟᱱᱟ ᱫᱮᱥ ᱫᱤᱥᱚᱢ ᱨᱮ ᱟᱹᱰᱤ ᱟᱭᱢᱟ ᱞᱮᱠᱟ ᱠᱚ ᱠᱟᱹᱢᱤᱭᱮᱫ ᱠᱟᱱᱟ᱾ ᱟᱫᱚ ᱠᱚ ᱠᱟᱹᱢᱤᱭᱮᱫ ᱠᱷᱟᱱ, ᱟᱫᱚ ᱚᱠᱟ ᱠᱚ ᱡᱚᱛᱷᱟᱛᱟ, ᱚᱱᱟ ᱵᱟᱠᱷᱨᱟ ᱛᱮᱜᱮ ᱱᱟᱦᱟᱜ ᱛᱮᱦᱮᱧ ᱫᱚᱵᱚᱱ ᱛᱩᱞᱟᱹ ᱡᱚᱠᱷᱟᱭᱟ᱾ ᱟᱫᱚ ᱱᱤᱛᱚᱜ ᱫᱚ ᱱᱟᱦᱟᱜ ᱟᱵᱚ ᱵᱚᱱ ᱜᱟᱞᱢᱟᱨᱟᱣᱟ ᱡᱮ ᱵᱷᱟᱸᱰᱟᱱ ᱩᱢ ᱦᱤᱞᱳᱜ ᱠᱷᱚᱱᱟᱜ ᱜᱮ᱾ ᱟᱫᱚ ᱵᱷᱟᱸᱰᱟᱱ ᱩᱢ ᱦᱤᱞᱳᱜ ᱠᱷᱚᱱ ᱜᱮ ᱡᱟᱦᱟᱸ ᱥᱟᱹᱛ ᱥᱟᱯᱲᱟᱣ ᱡᱟᱦᱟᱸ ᱞᱮᱠᱟ ᱦᱩᱭᱩᱜᱼᱟ ᱱᱟᱦᱟᱜ, ᱟᱫᱚ ᱩᱢᱩᱜ ᱪᱟᱞᱟᱜ ᱦᱩᱭᱩᱜ ᱠᱷᱟᱱ ᱠᱟᱲᱮ ᱦᱟᱥᱟ, ᱱᱟᱲᱠᱟ ᱦᱟᱥᱟ, ᱱᱚᱣᱟ ᱠᱚ ᱱᱟᱦᱟᱜ ᱯᱷᱩᱲᱩᱜ ᱨᱮ ᱥᱟᱡᱟᱣ ᱦᱩᱭᱩᱜᱼᱟ ᱛᱚ᱾ ᱟᱫᱚ ᱱᱚᱣᱟ ᱠᱚᱫᱚ ᱱᱟᱦᱟᱜ ᱛᱤᱱ ᱜᱚᱴᱟᱝ ᱵᱚᱱ ᱦᱟᱹᱴᱤᱧᱟ ᱟᱨ ᱱᱚᱣᱟ ᱦᱟᱹᱴᱤᱧ ᱫᱚ ᱚᱠᱚᱭ ᱠᱚᱵᱚᱱ ᱮᱢᱟ ᱠᱚᱣᱟ, ᱱᱚᱣᱟ ᱜᱮ ᱠᱟᱹᱴᱤᱡ ᱜᱩᱨᱩ ᱵᱟᱵᱟ, ᱟᱢᱟᱜ ᱟᱭ ᱩᱢᱟᱹᱱ ᱛᱮ ᱪᱮᱫ ᱞᱮᱠᱟᱢ ᱟᱹᱭᱠᱟᱹᱣᱮᱫᱼᱟ, ᱚᱱᱟ ᱠᱟᱹᱡ ᱮᱢ ᱞᱟᱹᱭ ᱥᱚᱫᱚᱨ ᱛᱟᱵᱚᱱᱟ᱾ ᱟᱫᱚ ᱛᱮᱦᱮᱧᱟᱜ ᱡᱟᱦᱟᱸ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱨᱮᱱᱟᱜ ᱡᱟᱦᱟᱸ ᱮᱯᱤᱥᱳᱰ ᱵᱚᱱ ᱮᱛᱚᱦᱚᱵ ᱠᱮᱫᱟ ᱨᱟᱯᱟᱪᱟᱜ, ᱟᱫᱚ ᱱᱚᱣᱟ ᱫᱚ ᱦᱟᱸᱜ ᱪᱟᱞᱟᱣ ᱤᱫᱤᱜᱼᱟ᱾ ᱟᱨ ᱱᱚᱣᱟᱛᱮ ᱟᱵᱚ ᱥᱟᱶᱛᱟ ᱨᱮᱱ ᱢᱟᱹᱡᱷᱤ ᱯᱟᱨᱜᱟᱱᱟ ᱠᱚ ᱥᱮ ᱱᱮ ᱦᱚᱲ ᱠᱚ ᱟᱹᱰᱤ ᱫᱤᱥ ᱦᱩᱫᱤᱥ ᱠᱚ ᱧᱟᱢᱟ, ᱱᱚᱣᱟ ᱵᱚᱱ ᱟᱥᱟᱭᱮᱫᱟ᱾ ᱟᱫᱚ ᱱᱟᱦᱟᱜ ᱱᱚᱣᱟ ᱫᱚ ᱛᱮᱦᱮᱧ ᱵᱚᱱ ᱵᱟᱠᱷᱨᱟ ᱠᱮᱫᱟ ᱡᱮ ᱛᱮᱦᱮᱧ ᱫᱚ ᱵᱷᱟᱸᱰᱟᱱ ᱵᱟᱠᱷᱨᱟ ᱛᱮ᱾ ᱦᱳᱭ, ᱦᱳᱭ᱾ ᱟᱫᱚ ᱱᱚᱜᱼᱚᱭ ᱟᱵᱚ ᱢᱟ ᱱᱟᱦᱟᱜ ᱱᱚᱛᱮ ᱵᱷᱚᱸᱡᱽ ᱫᱤᱥᱚᱢ ᱥᱮ ᱩᱲᱤᱥᱥᱟ, ᱱᱚᱛᱮ ᱡᱷᱟᱲᱠᱷᱚᱸᱰ ᱫᱤᱥᱚᱢ ᱦᱚᱸᱵᱚᱱ ᱫᱟᱬᱟᱱ ᱠᱟᱱ ᱜᱮᱭᱟ, ᱤᱱᱠᱟᱹ ᱫᱚ ᱦᱟᱸᱜ ᱱᱟᱥᱮ ᱵᱚᱱ ᱫᱟᱬᱟᱱ ᱠᱟᱱ ᱜᱮᱭᱟ ᱵᱤᱱᱛᱤ ᱤᱫᱤ ᱠᱟᱛᱮ᱾ ᱟᱨ ᱱᱚᱛᱮ ᱵᱤᱨᱵᱷᱩᱢ ᱠᱷᱚᱱ ᱥᱮ ᱦᱩᱜᱽᱞᱤ, ᱵᱚᱨᱫᱷᱚᱢᱟᱱ, ᱵᱟᱸᱠᱩᱲᱟ, ᱯᱩᱨᱩᱞᱤᱭᱟᱹ, ᱱᱚᱣᱟ ᱠᱚᱨᱮ ᱦᱟᱸᱜ ᱠᱚᱢ ᱵᱮᱥᱤ ᱵᱚᱱ ᱫᱟᱬᱟᱱ ᱠᱟᱱ ᱜᱮᱭᱟ ᱜᱩᱨᱩ ᱵᱟᱵᱟ ᱠᱚᱣᱟᱜ ᱟᱥᱤᱨᱵᱟᱫᱽ ᱛᱮ ᱥᱮ ᱵᱚᱸᱜᱟ ᱵᱩᱨᱩ ᱠᱚᱣᱟᱜ ᱫᱟᱭᱟ ᱫᱩᱞᱟᱹᱲ ᱛᱮ᱾ ᱦᱳᱭ, ᱦᱳᱭ᱾ ᱟᱫᱚ ᱟᱢ ᱡᱟᱦᱟᱸ ᱠᱟᱛᱷᱟᱢ ᱞᱟᱹᱭ ᱠᱮᱫ ᱛᱟᱵᱚᱱᱟ, ᱟᱹᱰᱤ ᱡᱚᱛᱷᱟᱛ ᱠᱟᱛᱷᱟ ᱠᱟᱱᱟ, ᱡᱮ ᱵᱷᱟᱸᱰᱟᱱ ᱩᱢ ᱦᱤᱞᱳᱜ ᱫᱚ ᱟᱛᱳ ᱢᱚᱬᱮ ᱦᱚᱲ ᱠᱚ ᱛᱟᱦᱮᱱᱟ ᱛᱷᱟᱨᱮ ᱛᱷᱟᱨ, ᱟᱨ ᱫᱤᱥᱚᱢ ᱯᱮᱲᱟ ᱦᱚᱸ ᱚᱱᱟ ᱵᱷᱟᱸᱰᱟᱱ ᱜᱤᱨᱟᱹ ᱛᱮᱵᱚᱱ ᱠᱷᱚᱡᱽ ᱛᱚᱞᱟᱥ ᱠᱟᱛᱮ ᱵᱚᱱ ᱟᱹᱜᱩ ᱟᱠᱟᱫ ᱠᱚᱣᱟ᱾ ᱦᱳᱭ᱾ ᱟᱨ ᱛᱟᱦᱮᱱ ᱛᱟᱵᱚᱱᱟᱭ ᱦᱚᱭᱚ ᱦᱟᱲᱟᱢ᱾ ᱟᱪᱪᱷᱟ, ᱟᱪᱪᱷᱟ᱾ ᱦᱚᱭᱚ ᱦᱟᱲᱟᱢ᱾ ᱟᱫᱚ ᱱᱟᱦᱟᱜ ᱛᱟᱞᱟ ᱨᱟᱪᱟᱨᱮ ᱪᱷᱟᱢᱰᱟ ᱠᱚ ᱵᱮᱱᱟᱣᱟ ᱟᱹᱛᱩ ᱢᱚᱬᱮ ᱦᱚᱲ᱾ ᱪᱷᱟᱢᱰᱟ ᱞᱟᱛᱟᱨ ᱨᱮ ᱠᱤᱛᱟᱹ ᱯᱟᱹᱴᱭᱟᱹ ᱠᱚ ᱟᱴᱮᱫᱟ᱾ ᱠᱤᱛᱟᱹ ᱯᱟᱹᱴᱭᱟᱹ ᱨᱮ ᱫᱩᱲᱩᱵ ᱠᱟᱛᱮ ᱟᱭᱳ ᱦᱚᱲ ᱠᱚ ᱥᱟᱨᱡᱚᱢ ᱥᱟᱠᱟᱢ ᱨᱮᱱᱟᱜ ᱵᱷᱟᱬᱛᱩᱡ ᱯᱷᱩᱲᱩᱜ ᱠᱚ ᱵᱮᱱᱟᱣᱟ᱾ ᱟᱨ ᱵᱟᱵᱟ ᱦᱚᱲ ᱠᱚᱫᱚ ᱚᱱᱟᱨᱮ ᱠᱩᱭᱰᱤ ᱠᱟᱲᱮ, ᱱᱟᱲᱠᱟ ᱦᱟᱥᱟ, ᱛᱩᱲᱤ ᱥᱩᱱᱩᱢ, ᱪᱷᱩᱴᱟᱹ ᱥᱟᱠᱟᱢ ᱟᱨ ᱫᱟᱹᱛᱟᱹᱱᱤ᱾ ᱟᱪᱪᱷᱟ, ᱟᱪᱪᱷᱟ᱾ ᱱᱮᱜᱼᱮ ᱱᱤᱭᱟᱹ ᱠᱚᱠᱚ ᱥᱟᱡᱟᱣᱟ᱾ ᱟᱫᱚ ᱟᱹᱰᱤ ᱡᱟᱭᱜᱟ ᱨᱮ ᱦᱟᱸᱜ ᱟᱹᱰᱤ ᱨᱚᱠᱚᱢ ᱠᱚ ᱧᱮᱞ ᱟᱠᱟᱫᱟ, ᱚᱱᱟ ᱦᱟᱸᱜ ᱛᱟᱭᱚᱢ ᱫᱟᱨᱟᱢ ᱠᱩᱠᱞᱤ ᱨᱮ ᱦᱟᱸᱜ ᱵᱚᱱ ᱥᱚᱫᱚᱨᱟ᱾ ᱛᱚ ᱟᱵᱚᱣᱟᱜ ᱵᱟᱰᱟᱭ ᱫᱚ ᱱᱮᱜᱼᱮ ᱱᱤᱭᱟᱹ ᱠᱷᱚᱱ ᱵᱚᱱ ᱮᱦᱚᱵ ᱞᱮᱜᱮ᱾ ᱦᱳᱭ, ᱦᱳᱭ᱾ ᱟᱫᱚ ᱱᱚᱜᱼᱚ ᱱᱚᱰᱮ ᱡᱟᱦᱟᱸᱢ ᱞᱟᱹᱭ ᱠᱮᱫᱟ ᱡᱮ ᱱᱚᱣᱟ ᱫᱚ ᱛᱤᱱᱟᱹᱜ ᱴᱷᱮᱱ ᱵᱚᱱ ᱦᱟᱹᱴᱤᱧᱟ, ᱚᱠᱚᱭ ᱠᱚᱵᱚᱱ ᱦᱟᱹᱴᱤᱧ ᱟᱠᱚᱣᱟ᱾ ᱦᱳᱭ, ᱦᱳᱭ, ᱦᱳᱭ᱾ ᱟᱫᱚ ᱱᱚᱣᱟ ᱫᱚ ᱟᱹᱰᱤ ᱡᱚᱛᱷᱟᱛ ᱠᱩᱠᱞᱤ ᱠᱟᱱᱟ ᱟᱨ ᱱᱚᱣᱟ ᱫᱚ ᱵᱮᱥ ᱠᱚᱡ ᱛᱮ ᱟᱸᱡᱚᱢ ᱞᱟᱹᱠᱛᱤ ᱠᱟᱱᱟ᱾ ᱟᱫᱚ ᱱᱟᱦᱟᱜ ᱱᱚᱣᱟ ᱨᱮ ᱡᱮᱦᱮᱛᱩ ᱵᱟᱨ ᱯᱮ ᱨᱚᱠᱚᱢ ᱪᱤᱛᱟᱹᱨ ᱧᱮᱞᱚᱜ ᱠᱟᱱᱟ, ᱟᱫᱚ ᱤᱧ ᱫᱚ ᱱᱟᱦᱟᱜ ᱚᱠᱟ ᱦᱚᱸ ᱵᱟᱹᱧ ᱥᱟᱯᱳᱨᱴ ᱛᱟᱵᱚᱱᱟ ᱥᱮ ᱚᱠᱟ ᱦᱚᱸ ᱵᱟᱹᱧ ᱵᱤᱨᱳᱫᱷ ᱛᱟᱵᱚᱱᱟ᱾ ᱟᱫᱚ ᱡᱟᱦᱟᱸᱭ ᱦᱟᱸᱜ ᱵᱚᱱ ᱠᱟᱹᱢᱤ ᱠᱟᱱᱟ ᱫᱤᱥᱚᱢ ᱦᱚᱲ, ᱟᱨ ᱡᱟᱦᱟᱸᱭ ᱠᱚ ᱟᱸᱡᱚᱢ ᱮᱫᱟ, ᱩᱱᱠᱩ ᱦᱚᱸ ᱚᱱᱟ ᱫᱚᱠᱚ ᱛᱩᱞᱟᱹ ᱡᱚᱠᱷᱟᱭ ᱛᱟᱵᱚᱱᱟ᱾ ᱟᱵᱚ ᱫᱚᱵᱚᱱ ᱥᱟᱵ ᱨᱟᱠᱟᱵᱟ ᱠᱟᱛᱷᱟ ᱛᱮᱫ᱾ ᱟᱨ ᱡᱟᱦᱟᱸ ᱞᱮᱠᱟ ᱟᱯᱲᱮ ᱵᱚᱱ ᱵᱤᱪᱟᱹᱨ ᱮᱫᱟ, ᱟᱯᱲᱮᱭᱟᱜ ᱢᱚᱛᱟᱢᱚᱛ ᱤᱱᱠᱟᱹ ᱦᱟᱸᱜ ᱵᱚᱱ ᱞᱟᱹᱭ ᱧᱚᱜᱟᱜᱼᱟ ᱦᱟᱸᱜ, ᱱᱟᱥᱮᱱᱟᱜ ᱦᱟᱞᱠᱟ ᱵᱷᱟᱵᱛᱮ, ᱦᱮᱸ ᱥᱮ ᱵᱟᱝ? ᱦᱳᱭ, ᱦᱳᱭ᱾ ᱠᱟᱨᱚᱱ ᱟᱵᱚ ᱦᱚᱸᱛᱚ ᱡᱮ ᱥᱚᱵ ᱡᱟᱱᱛᱟ ᱠᱟᱱᱟ ᱵᱚᱱ, ᱥᱮ ᱤᱧ ᱡᱟᱦᱟᱸᱧ ᱞᱟᱹᱭᱟ ᱚᱱᱟᱜᱮ ᱥᱟᱹᱨᱤᱭᱟ, ᱥᱮ ᱤᱧᱟᱹᱜ ᱜᱮ ᱥᱟᱶᱛᱟ ᱠᱟᱱᱟ, ᱱᱚᱣᱟ ᱫᱚ ᱠᱟᱛᱷᱟ ᱫᱚ ᱵᱟᱝ ᱠᱟᱱᱟ᱾ ᱟᱫᱚ ᱟᱢᱟᱜ ᱡᱟᱦᱟᱸ ᱠᱩᱠᱞᱤ, ᱚᱱᱟ ᱠᱩᱠᱞᱤ ᱨᱮᱱᱟᱜ ᱛᱮᱞᱟ ᱫᱚ ᱱᱚᱣᱟ ᱠᱟᱱᱟ ᱡᱮ ᱛᱮᱦᱮᱧ ᱫᱚ ᱢᱚᱱᱮ ᱠᱟᱜ ᱢᱮ ᱢᱩᱨᱢᱩ ᱦᱚᱲ ᱠᱚ ᱵᱷᱟᱸᱰᱟᱱᱚᱜ ᱠᱟᱱᱟ᱾ ᱟᱪᱪᱷᱟ, ᱟᱪᱪᱷᱟ᱾ ᱟᱫᱚ ᱢᱩᱨᱢᱩ ᱦᱚᱲ ᱠᱚ ᱵᱷᱟᱸᱰᱟᱱᱚᱜ ᱠᱟᱱ ᱠᱷᱟᱱ ᱢᱩᱨᱢᱩ ᱫᱚᱠᱚ ᱪᱷᱩᱛ ᱨᱮ ᱢᱮᱱᱟᱜ ᱠᱚᱣᱟ᱾ ᱛᱟᱦᱞᱮ ᱩᱱᱠᱩ ᱠᱚ ᱛᱩᱯᱩ ᱯᱷᱟᱨᱪᱟᱜᱼᱟ᱾ ᱦᱳᱭ᱾ ᱟᱫᱚ ᱠᱚ ᱛᱩᱯᱩ ᱯᱷᱟᱨᱪᱟᱜ ᱠᱷᱟᱱ ᱚᱱᱮ ᱠᱩᱸᱭᱰᱤ ᱠᱟᱹᱲᱤ ᱞᱟᱜᱟᱜᱼᱟ, ᱟᱨ ᱱᱟᱲᱠᱟ ᱦᱟᱥᱟ ᱞᱟᱜᱟᱜᱼᱟ, ᱟᱨ ᱛᱩᱲᱤ ᱥᱩᱱᱩᱢ᱾ ᱛᱟᱨ ᱢᱟᱱᱮ ᱠᱩᱸᱭᱰᱤ ᱠᱟᱹᱲᱤ ᱱᱟᱲᱠᱟ ᱦᱟᱥᱟ ᱫᱚᱠᱚ ᱱᱟᱲᱠᱟᱜᱼᱟ, ᱟᱨ ᱛᱩᱲᱤ ᱥᱩᱱᱩᱢ ᱫᱚᱠᱚ ᱚᱡᱚᱜ ᱥᱟᱶᱟᱜᱼᱟ᱾ ᱟᱪᱪᱷᱟ, ᱟᱪᱪᱷᱟ᱾ ᱟᱫᱚ ᱚᱱᱮ ᱚᱱᱟ ᱠᱚ ᱚᱡᱚᱜᱟᱠᱚ ᱛᱩᱲᱤ ᱥᱩᱱᱩᱢ ᱥᱮ ᱠᱟᱹᱲᱤ ᱦᱟᱥᱟ ᱱᱟᱲᱠᱟ ᱦᱟᱥᱟ ᱠᱚ ᱱᱟᱲᱠᱟᱜ ᱫᱚ, ᱚᱱᱟ ᱞᱟᱦᱟᱨᱮ ᱩᱱᱠᱩ ᱵᱚᱸᱜᱟ ᱠᱚ ᱮᱢᱟ ᱠᱚ ᱞᱟᱦᱟ ᱦᱩᱭᱩᱜᱼᱟ᱾ ᱟᱪᱪᱷᱟ, ᱟᱪᱪᱷᱟ᱾ ᱚᱱᱟ ᱛᱮᱜᱮ ᱱᱟᱦᱟᱜ ᱦᱟᱹᱴᱤᱧ ᱫᱚ᱾ ᱟᱫᱚ ᱛᱟᱦᱚᱞᱮ ᱱᱚᱰᱮ ᱚᱠᱚᱭ ᱠᱚ ᱛᱩᱯᱩᱱᱟ? ᱦᱳᱭ, ᱱᱚᱣᱟ ᱢᱤᱫᱴᱟᱝ ᱟᱹᱰᱤ ᱢᱟᱨᱟᱝ ᱛᱚ, ᱚᱱᱠᱟ ᱛᱮᱢ ᱦᱟᱹᱴᱤᱧᱟ ᱛᱚ? ᱟᱫᱚ ᱱᱚᱰᱮ ᱵᱚᱱ ᱧᱮᱞ ᱟᱠᱟᱫᱟ ᱡᱮ ᱢᱤᱢᱤᱫᱴᱟᱝ ᱟᱹᱛᱩ ᱫᱤᱥᱚᱢ ᱨᱮᱫᱚ ᱩᱱᱠᱩ ᱟᱹᱛᱩ ᱦᱚᱲ ᱟᱨ ᱡᱟᱦᱟᱸᱭ ᱟᱥᱟᱢᱤ, ᱢᱟᱱᱮ ᱡᱟᱦᱟᱸᱭ ᱠᱚ ᱜᱩᱨᱤᱵᱽ, ᱡᱟᱦᱟᱸᱭ ᱠᱚ ᱫᱩᱠᱷᱤ ᱠᱟᱱᱟ᱾ ᱡᱩᱫᱤ ᱠᱚ ᱢᱩᱨᱢᱩ ᱦᱚᱲ ᱠᱚ ᱵᱷᱟᱸᱰᱟᱱ ᱠᱟᱛᱮ, ᱢᱩᱨᱢᱩ ᱦᱚᱲ ᱵᱟᱠᱷᱨᱟ ᱦᱟᱹᱴᱤᱧ ᱦᱩᱭᱩᱜᱼᱟ᱾ ᱢᱩᱨᱢᱩ ᱦᱚᱲ ᱵᱟᱠᱷᱨᱟ ᱫᱚ ᱵᱟᱨ ᱵᱟᱠᱷᱨᱟ ᱦᱟᱹᱴᱤᱧ ᱦᱩᱭᱩᱜᱼᱟ᱾ ᱢᱤᱫ ᱫᱚ ᱟᱭᱳ ᱦᱚᱲ ᱯᱟᱦᱴᱟ, ᱢᱤᱫ ᱫᱚ ᱵᱟᱵᱟ ᱦᱚᱲ ᱯᱟᱦᱴᱟ᱾ ᱟᱪᱪᱷᱟ, ᱟᱪᱪᱷᱟ᱾ ᱵᱟᱵᱟ ᱦᱚᱲ ᱯᱟᱦᱴᱟ ᱢᱤᱫᱴᱟᱝ ᱯᱷᱩᱲᱩᱜ ᱨᱮ ᱠᱩᱸᱭᱰᱤ ᱠᱟᱲᱤ ᱱᱟᱲᱠᱟ ᱦᱟᱥᱟ, ᱚᱱᱟ ᱫᱚ ᱵᱟᱨᱭᱟ ᱯᱷᱩᱲᱩᱜ ᱨᱮᱦᱚᱸ ᱦᱩᱭ ᱫᱟᱲᱮᱭᱟᱜᱼᱟ, ᱢᱤᱫᱴᱟᱝ ᱯᱷᱩᱲᱩᱜ ᱨᱮᱦᱚᱸ ᱦᱩᱭ ᱫᱟᱲᱮᱭᱟᱜᱼᱟ᱾ ᱟᱪᱪᱷᱟ, ᱟᱪᱪᱷᱟ᱾ ᱟᱨ ᱢᱤᱫᱴᱟᱝ ᱨᱮ ᱛᱩᱲᱤ ᱥᱩᱱᱩᱢ ᱟᱨ ᱪᱷᱩᱴᱟᱹ ᱥᱟᱠᱟᱢ ᱫᱟᱹᱛᱟᱹᱱᱤ᱾ ᱚᱱᱠᱟᱜᱮ ᱟᱭᱳ ᱦᱚᱲ ᱯᱟᱦᱴᱟ ᱦᱚᱸ ᱴᱷᱤᱠ ᱚᱱᱮ ᱚᱱᱠᱟᱜᱮ ᱟᱛᱳ ᱦᱚᱲ ᱯᱟᱦᱴᱟ ᱦᱚᱸ ᱩᱱᱠᱩ ᱦᱚᱸᱠᱚ ᱛᱩᱯᱩᱱᱟ᱾ ᱪᱮᱫᱟᱜ ᱠᱚ ᱛᱩᱯᱩᱱᱟ? ᱦᱟᱱᱮ ᱡᱮ ᱮᱱᱟᱝ ᱢᱚᱲᱟ ᱵᱚᱱ ᱨᱟᱯᱟᱜ ᱟᱠᱟᱫᱮ ᱫᱚ, ᱚᱸᱰᱮ ᱫᱚ ᱠᱤᱱᱛᱩ ᱟᱛᱳ ᱦᱚᱲ ᱦᱚᱸ ᱥᱮᱴᱮᱨ ᱠᱚ ᱛᱟᱦᱮᱸ ᱠᱟᱱᱟ᱾ ᱟᱪᱪᱷᱟ, ᱦᱮᱸ᱾ ᱚᱱᱟᱛᱮ ᱟᱛᱳ ᱦᱚᱲ ᱠᱚ ᱛᱩᱯᱩᱱᱟ, ᱛᱟᱦᱚᱞᱮ ᱟᱛᱳ ᱦᱚᱲ ᱵᱚᱱ ᱦᱟᱹᱴᱤᱧ ᱟᱠᱚᱣᱟ᱾ ᱛᱚ ᱟᱛᱳ ᱦᱚᱲ ᱡᱚᱠᱷᱚᱱ ᱠᱚ ᱛᱟᱦᱮᱸ ᱠᱟᱱᱟ, ᱚᱝᱥᱚ ᱵᱚᱝᱥᱚ ᱡᱚᱠᱷᱚᱱ ᱠᱚ ᱛᱟᱦᱮᱸ ᱠᱟᱱᱟ, ᱚᱸᱰᱮ ᱠᱤᱱᱛᱩ ᱯᱮᱲᱟ ᱯᱟᱹᱲᱦᱟᱹ ᱠᱚ ᱥᱮᱴᱮᱨ ᱞᱮᱱ ᱛᱟᱦᱮᱸ ᱠᱟᱱᱟ᱾ ᱥᱮᱴᱮᱨ ᱠᱟᱱ ᱜᱮᱭᱟ ᱠᱚ ᱱᱟᱦᱟᱜ᱾ ᱚᱱᱟᱛᱮ ᱟᱹᱰᱤ ᱡᱟᱭᱜᱟ ᱨᱮ ᱯᱮᱲᱟ ᱯᱟᱹᱲᱦᱟᱹ ᱞᱟᱹᱜᱤᱫ ᱦᱚᱸᱠᱚ ᱦᱟᱹᱴᱤᱧᱟ᱾ ᱟᱫᱚ ᱦᱚᱭᱛᱳ ᱧᱮᱞᱚᱜᱼᱟ, ᱡᱟᱦᱟᱸᱭ ᱰᱟᱹᱦᱤ ᱰᱷᱟᱠᱟ ᱵᱟᱵᱟ ᱢᱚᱲᱟ ᱦᱚᱴᱚᱨᱮ ᱠᱟᱱᱟᱭ, ᱡᱟᱦᱟᱸᱭ ᱢᱚᱲᱟ ᱠᱟᱱᱟᱭ, ᱩᱱᱠᱩ ᱫᱚ ᱚᱱᱟ ᱥᱩᱨ ᱨᱮ ᱛᱟᱦᱮᱱ ᱦᱩᱭᱩᱜ ᱛᱟᱠᱚᱣᱟ᱾ ᱟᱠᱚ ᱛᱮᱦᱚᱸ ᱠᱚ ᱦᱚᱴᱚᱨᱮᱭᱟ, ᱩᱥᱠᱩᱨᱟᱜᱼᱟ ᱠᱚ ᱥᱮᱸᱜᱮᱞ᱾ ᱠᱤᱱᱛᱩ ᱟᱛᱳ ᱦᱚᱲ ᱫᱚ ᱠᱟᱹᱴᱤᱡ ᱪᱷᱟᱰᱟ ᱨᱮᱠᱚ ᱛᱟᱦᱮᱱᱟ᱾ ᱚᱱᱠᱟᱜᱮ ᱯᱮᱲᱟ ᱦᱚᱸ ᱠᱟᱹᱴᱤᱡ ᱪᱷᱟᱰᱟ ᱨᱮᱠᱚ ᱛᱟᱦᱮᱱᱟ᱾ ᱦᱳᱭ᱾ ᱚᱱᱟᱛᱮ ᱟᱹᱰᱤ ᱡᱟᱭᱜᱟ ᱨᱮ ᱯᱮᱲᱟ ᱯᱟᱹᱲᱦᱟᱹ ᱫᱚ ᱵᱟᱠᱚ ᱦᱟᱹᱴᱤᱧ ᱟᱠᱚᱣᱟ᱾ ᱠᱟᱨᱚᱱ ᱯᱮᱲᱟ ᱯᱟᱹᱲᱦᱟᱹ ᱫᱚᱠᱚ ᱛᱩᱯᱩᱱ ᱨᱮᱦᱚᱸ ᱴᱷᱤᱠ ᱜᱮᱭᱟ ᱟᱨ ᱵᱟᱝ ᱨᱮᱦᱚᱸ ᱴᱷᱤᱠ ᱜᱮᱭᱟ᱾ ᱟᱪᱪᱷᱟ, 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 ᱟᱪᱪᱷᱟ᱾ ᱟᱫᱚ ᱡᱩᱫᱤ ᱦᱟᱸᱜ ᱯᱮᱲᱟ ᱯᱟᱹᱲᱦᱟᱹ ᱵᱚᱱ ᱦᱟᱹᱴᱤᱧ ᱟᱠᱚᱣᱟ ᱠᱩᱸᱭᱰᱤ ᱠᱟᱲᱤ ᱱᱟᱲᱠᱟ ᱦᱟᱥᱟ, ᱛᱟᱦᱚᱞᱮ ᱩᱱᱠᱩ ᱠᱚ ᱛᱩᱯᱩᱱᱟ᱾ ᱛᱟᱦᱚᱞᱮ ᱩᱱᱠᱩ ᱠᱚ ᱛᱩᱯᱩᱱ ᱠᱷᱟᱱ, ᱛᱟᱦᱚᱞᱮ ᱜᱷᱟᱴ ᱫᱚ ᱚᱠᱚᱭ ᱨᱟᱠᱟᱵ ᱵᱚᱱᱟᱭ? ᱚᱱᱟ ᱠᱟᱛᱷᱟ ᱠᱟᱱ ᱜᱮᱭᱟ, ᱦᱳᱭ᱾ ᱩᱱᱤ ᱦᱚᱸᱭ ᱛᱩᱯᱩᱱ ᱠᱷᱟᱱ ᱛᱚ ᱩᱱᱤ ᱦᱚᱸᱛᱚ ᱨᱟᱠᱟᱵ ᱦᱩᱭᱩᱜᱼᱟ ᱛᱟᱦᱚᱞᱮ᱾ ᱦᱮᱸ᱾ ᱟᱫᱚ ᱚᱱᱟᱛᱮ ᱱᱚᱰᱮ ᱫᱚ ᱟᱛᱳ ᱦᱚᱲ ᱟᱨ ᱢᱟᱹᱞᱤᱠ ᱱᱤᱠᱩ ᱛᱟᱞᱟ ᱨᱮᱜᱮ ᱚᱱᱟ ᱠᱩᱸᱭᱰᱤ ᱠᱟᱲᱤ ᱱᱟᱲᱠᱟ ᱦᱟᱥᱟ ᱦᱟᱹᱴᱤᱧ ᱫᱚ ᱴᱷᱤᱠᱟ᱾ ᱟᱪᱪᱷᱟ, ᱟᱪᱪᱷᱟ, ᱟᱪᱪᱷᱟ᱾ ᱯᱮᱲᱟ ᱫᱚ ᱜᱷᱟᱴ ᱨᱟᱠᱟᱵ ᱠᱚ ᱦᱤᱡᱩᱜ ᱠᱟᱱᱟ᱾ ᱚ, ᱯᱮᱲᱟ ᱫᱚ ᱱᱟᱦᱟᱜ᱾ ᱯᱮᱲᱟ ᱫᱚ ᱜᱷᱟᱴ ᱨᱟᱠᱟᱵ ᱠᱚ ᱦᱤᱡᱩᱜ ᱠᱟᱱᱟ᱾ ᱚᱱᱟᱛᱮ ᱯᱮᱲᱟ ᱫᱚ ᱱᱟᱲᱠᱟ ᱦᱟᱥᱟ ᱥᱮ ᱠᱩᱸᱭᱰᱤ ᱠᱟᱲᱤ ᱮᱢᱚᱜ ᱫᱚ ᱵᱟᱝ ᱴᱷᱤᱠᱟ᱾ ᱟᱪᱪᱷᱟ, ᱟᱹᱰᱤ ᱟᱫᱚ ᱱᱚᱰᱮ ᱦᱟᱸᱜ ᱟᱹᱰᱤ ᱦᱚᱲ ᱠᱚ ᱞᱟᱹᱭᱟ ᱡᱮ, ᱛᱟᱦᱞᱮ ᱡᱟᱦᱟᱸᱭ ᱡᱟᱶᱟᱭ ᱦᱟᱸᱜ ᱫᱷᱤᱱᱟᱹᱝ ᱢᱮᱨᱚᱢᱮ ᱠᱩᱴᱟᱹᱢᱮᱭᱟ, ᱩᱱᱤ ᱫᱚ ᱛᱟᱦᱞᱮ ᱛᱩᱯᱩᱱᱟᱭ ᱥᱮ ᱵᱟᱭ ᱛᱩᱯᱩᱱᱟ? ᱱᱚᱝᱠᱟ ᱟᱸᱡᱚᱢᱚᱜ ᱠᱟᱱ ᱜᱮᱭᱟ ᱱᱟᱦᱟᱜ᱾ ᱟᱫᱚ ᱩᱱᱤ ᱫᱚ ᱛᱩᱯᱩ ᱯᱷᱟᱨᱪᱟ ᱠᱟᱛᱮ ᱜᱮ ᱦᱤᱡᱩᱜ ᱟᱭ ᱯᱮᱲᱟ ᱚᱲᱟᱜ ᱫᱚ᱾ ᱦᱳᱭ᱾ ᱠᱟᱛᱷᱟ ᱫᱚ ᱱᱚᱣᱟ ᱠᱟᱱᱟ᱾ ᱩᱱᱤ ᱫᱚ ᱜᱷᱟᱴᱮ ᱨᱟᱠᱟᱵ ᱮ ᱦᱤᱡᱩᱜ ᱠᱟᱱᱟ᱾ ᱡᱟᱦᱟᱸᱭ ᱢᱟᱢᱚ ᱠᱟᱱᱟᱭ, ᱩᱱᱤ ᱫᱚ ᱜᱷᱟᱴ ᱨᱟᱠᱟᱵ ᱮ ᱦᱤᱡᱩᱜ ᱠᱟᱱᱟ᱾ ᱟᱫᱚ ᱩᱱᱤ ᱡᱩᱫᱤ ᱟᱡ ᱦᱚᱸ ᱵᱟᱭ ᱛᱩᱯᱩ ᱠᱚᱜᱼᱟ, ᱛᱟᱦᱞᱮ ᱚᱱᱟ ᱫᱚ ᱠᱟᱛᱷᱟ ᱫᱚ ᱵᱟᱝ ᱴᱷᱤᱠ ᱠᱟᱱᱟ᱾ ᱛᱟᱦᱞᱮ ᱟᱡ ᱡᱩᱫᱤ ᱱᱚᱰᱮ ᱛᱩᱯᱩᱱᱟᱭ, ᱛᱟᱦᱞᱮ ᱟᱡ ᱛᱚ ᱨᱟᱠᱟᱵ ᱦᱩᱭᱩᱜᱼᱟ᱾ ᱟᱡ ᱮ ᱛᱩᱯᱩᱱ ᱛᱮ ᱯᱟᱞᱟᱴᱚᱜ ᱛᱮ ᱛᱟᱨᱯᱚᱨᱮ ᱤᱧᱮ ᱨᱟᱠᱟᱵ ᱤᱧᱟ᱾ ᱱᱚᱣᱟ ᱫᱚ ᱟᱹᱰᱤ ᱢᱟᱨᱟᱝ, ᱢᱟᱱᱮ, ᱞᱟᱹᱦᱩᱨᱚᱜ ᱠᱟᱱᱟ ᱠᱟᱹᱢᱤ᱾ ᱟᱪᱪᱷᱟ, ᱟᱪᱪᱷᱟ᱾ ᱟᱫᱚ ᱚᱱᱟᱛᱮ ᱟᱵᱚ ᱫᱚ ᱱᱚᱰᱮ ᱵᱚᱱ ᱞᱟᱹᱭ ᱢᱟ ᱥᱮᱵᱚᱱ ᱜᱚᱴᱟᱭ ᱢᱟ, ᱥᱮ ᱱᱚᱣᱟ ᱴᱷᱤᱠ ᱢᱮᱱᱛᱮ ᱤᱧ ᱢᱮᱛᱟᱜ ᱠᱟᱱ ᱛᱟᱵᱚᱱᱟ ᱡᱮ ᱟᱛᱳ ᱦᱚᱲ ᱯᱟᱦᱴᱟ ᱟᱨ ᱢᱟᱹᱞᱤᱠ ᱯᱟᱦᱴᱟ᱾ ᱟᱪᱪᱷᱟ, ᱟᱪᱪᱷᱟ᱾ ᱟᱨ ᱡᱮᱦᱮᱛᱩ ᱦᱚᱭᱚ ᱦᱟᱲᱟᱢ ᱫᱚ ᱦᱟᱸᱜ ᱡᱷᱚᱛᱚ ᱜᱮ ᱡᱟᱜ ᱡᱚᱴᱮᱫ ᱵᱚᱱᱟᱭ᱾ ᱦᱮᱸ, ᱦᱳᱭ, ᱦᱳᱭ᱾ ᱛᱟᱦᱞᱮ ᱦᱚᱭᱚ ᱦᱟᱲᱟᱢ ᱦᱚᱸ ᱚᱸᱰᱮ ᱵᱟᱠᱷᱨᱟᱭ ᱦᱩᱭᱩᱜᱼᱟ᱾ ᱟᱪᱪᱷᱟ, ᱟᱪᱪᱷᱟ᱾ ᱟᱫᱚ ᱦᱟᱸᱜ ᱱᱚᱰᱮ ᱥᱮᱨᱮᱧ ᱨᱮᱵᱚᱱ ᱧᱮᱞ ᱟᱠᱟᱫᱟ, ᱟᱸᱡᱚᱢ ᱟᱠᱟᱫᱟ ᱵᱚᱱ, ᱦᱟᱨᱟ ᱞᱟᱹᱯᱤᱛ ᱦᱚ ᱦᱟᱨᱟ ᱞᱟᱹᱯᱤᱛ, ᱩᱵ ᱮ ᱦᱚᱭᱚ ᱰᱤᱜᱤᱨᱮ ᱰᱤᱜᱤᱨᱮ, ᱞᱤᱛᱟᱹᱭ ᱫᱷᱩᱵᱤᱱ ᱦᱚ ᱞᱤᱛᱟᱹᱭ ᱫᱷᱩᱵᱤᱱ, ᱞᱩᱜᱽᱲᱤ ᱥᱚᱵᱚᱫ ᱥᱟᱱᱟᱜ ᱥᱟᱱᱟᱜ᱾ ᱡᱮᱢᱚᱱ ᱦᱟᱨᱟ ᱞᱟᱹᱯᱤᱛ ᱵᱟᱵᱟ ᱦᱚᱲ ᱠᱚ ᱦᱚᱭᱚ ᱯᱩᱴᱩᱨᱮᱫ ᱠᱟᱛᱮ ᱟᱵᱚᱭ ᱥᱩᱫᱽᱫᱷᱚᱭᱮᱫ ᱵᱚᱱᱟ, ᱚᱱᱠᱟᱜᱮ ᱥᱮᱫᱟᱭ ᱡᱩᱜᱽ ᱨᱮᱫᱚ ᱚᱱᱟ ᱱᱟᱣᱟ ᱞᱩᱜᱽᱲᱤ ᱮᱢ ᱨᱮᱱᱟᱜ ᱪᱚᱞ ᱫᱚ ᱵᱟᱝ ᱛᱟᱦᱮᱸ ᱠᱟᱱᱟ᱾ ᱟᱪᱪᱷᱟ᱾ ᱥᱮᱫᱟᱭ ᱡᱩᱜᱽ ᱨᱮᱫᱚ᱾ ᱟᱫᱚ ᱚᱱᱮ ᱡᱮ ᱞᱩᱴᱩ ᱯᱩᱴᱩ ᱟᱠᱟᱱ ᱞᱩᱜᱽᱲᱤ ᱠᱚᱫᱚ ᱩᱱᱤ ᱫᱷᱩᱵᱤ ᱜᱮᱭ ᱛᱤᱠᱤ ᱥᱚᱵᱚᱫᱮᱫ ᱛᱟᱦᱮᱸᱫ᱾ ᱟᱪᱪᱷᱟ᱾ ᱛᱚᱵᱮ ᱫᱷᱩᱵᱤ ᱢᱮᱱᱛᱮ ᱚᱱᱟ ᱡᱟᱹᱛ ᱫᱷᱩᱵᱤ ᱫᱚ ᱵᱟᱝ ᱠᱟᱱᱟᱭ, ᱚᱱᱟ ᱦᱚᱸ ᱚᱠᱚᱭ ᱞᱟᱹᱯᱤᱛ ᱚᱠᱚᱭ ᱫᱷᱩᱵᱤ ᱚᱱᱟᱧ ᱞᱟᱹᱭ ᱛᱟᱵᱚᱱᱟ ᱦᱟᱸᱜ᱾ ᱟᱪᱪᱷᱟ, ᱟᱪᱪᱷᱟ᱾ ᱟᱫᱚ ᱩᱱᱤ ᱫᱚ ᱡᱟᱹᱛ ᱫᱷᱩᱵᱤ ᱫᱚᱭ ᱵᱟᱝ ᱠᱟᱱᱟ, ᱟᱵᱚᱭᱤᱡ ᱥᱟᱶᱛᱟ ᱨᱤᱱᱤᱡ ᱫᱷᱩᱵᱤ, ᱩᱱᱤ ᱛᱤᱠᱤ ᱥᱚᱵᱚᱫ ᱞᱮᱫᱟᱭ᱾ ᱛᱟᱦᱞᱮ ᱩᱱᱤ ᱦᱚᱸ ᱠᱤᱱᱛᱩ ᱟᱭᱳ ᱦᱚᱲ ᱠᱚᱫᱚᱭ ᱟᱹᱭᱩᱨ ᱤᱫᱤ ᱠᱚᱣᱟ ᱟᱨ ᱛᱩᱯᱩ ᱦᱚᱪᱚ ᱠᱚᱣᱟᱭ᱾ ᱟᱪᱪᱷᱟ᱾ ᱛᱟᱦᱞᱮ ᱚᱱᱠᱟ ᱞᱮᱠᱟᱛᱮ ᱢᱟᱹᱞᱤᱠ ᱯᱟᱦᱴᱟ ᱵᱟᱨᱭᱟ, ᱵᱟᱵᱟ ᱦᱚᱲ ᱟᱭᱳ ᱦᱚᱲ, ᱟᱨ ᱟᱹᱛᱩ ᱦᱚᱲ ᱯᱟᱦᱴᱟ ᱵᱟᱵᱟ ᱦᱚᱲ ᱟᱭᱳ ᱦᱚᱲ, ᱟᱨ ᱩᱱᱤ ᱞᱟᱹᱯᱤᱛ ᱟᱨ ᱫᱷᱩᱵᱤ, ᱱᱩᱠᱩ ᱠᱚ ᱦᱟᱹᱴᱤᱧ ᱟᱠᱚ ᱠᱷᱟᱱ ᱜᱮ ᱟᱫᱚ ᱫᱚᱨᱠᱟᱨ ᱵᱮᱥᱤ ᱵᱟᱹᱱᱩᱜᱼᱟ᱾ ᱟᱪᱪᱷᱟ, ᱟᱪᱪᱷᱟ, ᱟᱪᱪᱷᱟ᱾ ᱱᱩᱠᱩ ᱛᱟᱞᱟᱨᱮ ᱱᱚᱣᱟ ᱦᱟᱹᱴᱤᱧ ᱫᱚ ᱛᱟᱦᱮᱱᱟ᱾ ᱟᱪᱪᱷᱟ ᱜᱩᱨᱩ ᱵᱟᱵᱟ, ᱱᱤᱛᱚᱜ ᱧᱮᱞᱚᱜᱚᱜ ᱠᱟᱱᱟ ᱮᱱᱛᱮ ᱫᱤᱥᱚᱢ ᱨᱮ ᱦᱟᱸᱜ, ᱱᱩᱠᱩ ᱟᱭᱳ ᱦᱚᱲ ᱠᱚᱦᱚᱸ ᱵᱟᱵᱟ ᱦᱚᱲᱟᱜ ᱜᱷᱟᱴ ᱛᱮᱠᱚ ᱪᱟᱞᱟᱜ ᱠᱟᱱᱟ᱾ ᱟᱨ ᱱᱚᱣᱟ ᱫᱚ ᱛᱟᱦᱚᱞᱮ ᱚᱠᱟ ᱞᱮᱠᱟᱜ ᱠᱟᱱᱟ? ᱱᱚᱣᱟ ᱵᱟᱠᱷᱨᱟ ᱛᱮ ᱠᱟᱹᱴᱤᱡ ᱮᱢ ᱞᱟᱹᱭ ᱟᱵᱚᱱ ᱠᱷᱟᱱ ᱟᱹᱰᱤ ᱜᱮ ᱱᱟᱯᱟᱭ ᱠᱚᱜᱼᱟ ᱮᱱᱛᱮ᱾ ᱦᱮᱸ, ᱟᱹᱰᱤ ᱵᱷᱟᱹᱜᱤ ᱠᱟᱛᱷᱟ ᱠᱟᱱᱟ᱾ ᱟᱵᱚ ᱫᱚᱵᱚᱱ ᱧᱮᱞ ᱟᱠᱟᱫᱟ, ᱡᱷᱟᱲᱠᱷᱚᱸᱰ, ᱵᱟᱝᱞᱟ, ᱩᱲᱤᱥᱥᱟ, ᱟᱹᱰᱤ ᱡᱟᱭᱜᱟ ᱜᱮ᱾ ᱛᱚ ᱧᱩᱛᱩᱢ ᱫᱚ ᱵᱟᱵᱚᱱ ᱩᱪᱷᱟᱹᱱ ᱮᱫᱟ, ᱢᱤᱫ ᱯᱟᱦᱴᱟ ᱫᱚᱵᱚᱱ ᱧᱮᱞ ᱟᱠᱟᱫ ᱠᱚᱣᱟ ᱵᱟᱵᱟ ᱦᱚᱲ ᱠᱚ ᱛᱩᱯᱩᱱ ᱠᱟᱱᱟ, ᱚᱸᱰᱮ ᱟᱭᱳ ᱦᱚᱲ ᱪᱟᱞᱟᱣ ᱠᱟᱛᱮ ᱜᱷᱟᱴ ᱠᱚ ᱨᱟᱠᱟᱵᱮᱫ ᱠᱚᱣᱟ᱾ ᱦᱳᱭ, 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 ᱧᱮᱞᱚᱜᱚᱜ ᱠᱟᱱ ᱜᱮᱭᱟ᱾ ᱟᱨ ᱢᱤᱢᱤᱫᱴᱟᱝ ᱮᱞᱟᱠᱟ ᱨᱮᱫᱚ ᱵᱚᱱ ᱧᱮᱞ ᱟᱠᱟᱫᱟ ᱵᱟᱵᱟ ᱦᱚᱲ ᱴᱷᱮᱱ ᱫᱚ ᱮᱠᱫᱚᱢ ᱜᱮ ᱟᱭᱳ ᱦᱚᱲ ᱫᱚ ᱵᱟᱠᱚ ᱪᱟᱞᱟᱜ ᱠᱟᱱᱟ᱾ ᱟᱨ ᱟᱭᱳ ᱦᱚᱲᱟᱜ ᱜᱷᱟᱴ ᱨᱮᱦᱚᱸ ᱮᱠᱫᱚᱢ ᱜᱮ ᱵᱟᱵᱟ ᱦᱚᱲ ᱫᱚ ᱵᱟᱠᱚ ᱪᱟᱞᱟᱜ ᱠᱟᱱᱟ᱾ ᱦᱳᱭ, ᱦᱳᱭ᱾ ᱛᱟᱦᱞᱮ ᱱᱚᱰᱮ ᱢᱤᱫᱴᱟᱝ ᱨᱟᱯᱟᱪᱟᱜ ᱥᱤᱨᱡᱟᱹᱣ ᱟᱠᱟᱱᱟ᱾ ᱢᱤᱫᱴᱟᱝ ᱫᱚ ᱦᱩᱭᱩᱜ ᱠᱟᱱᱟ ᱵᱟᱵᱟ ᱦᱚᱲᱟᱜ ᱜᱷᱟᱴ ᱨᱮᱫᱚ ᱟᱭᱳ ᱦᱚᱲ ᱵᱟᱠᱚ ᱪᱟᱞᱟᱜᱼᱟ, ᱚᱱᱟ ᱢᱤᱫᱴᱟᱝ ᱢᱚᱛ ᱠᱟᱱᱟ᱾ ᱦᱳᱭ᱾ ᱟᱨ ᱢᱤᱫᱴᱟᱝ ᱢᱚᱛ ᱠᱟᱱᱟ ᱡᱮ ᱵᱟᱵᱟ ᱦᱚᱲᱟᱜ ᱜᱷᱟᱴ ᱨᱮ ᱟᱭᱳ ᱦᱚᱲ ᱪᱟᱞᱟᱣ ᱠᱟᱛᱮ ᱜᱷᱟᱴ ᱨᱟᱠᱟᱵ ᱜᱟᱱᱚᱜᱼᱟ᱾ ᱟᱪᱪᱷᱟ, ᱟᱪᱪᱷᱟ᱾ ᱛᱟᱦᱞᱮ ᱱᱚᱣᱟᱴᱟᱜ ᱨᱮ ᱟᱵᱚ ᱵᱚᱱ ᱛᱩᱞᱟᱹ ᱡᱚᱠᱷᱟᱭᱮᱫᱟ ᱡᱮ ᱡᱩᱫᱤ ᱵᱟᱵᱟ ᱦᱚᱲᱟᱜ ᱜᱷᱟᱴ ᱨᱮ ᱟᱭᱳ ᱦᱚᱲ ᱪᱟᱞᱟᱣ ᱜᱟᱱᱚᱜᱼᱟ, ᱟᱨ ᱡᱩᱫᱤ ᱟᱭᱳ ᱦᱚᱲᱟᱜ ᱜᱷᱟᱴ ᱨᱮ ᱵᱟᱵᱟ ᱦᱚᱲ ᱪᱟᱞᱟᱣ ᱜᱟᱱᱚᱜᱼᱟ, ᱛᱟᱦᱞᱮ ᱚᱱᱟ ᱡᱟᱦᱟᱸᱧ ᱞᱟᱹᱭ ᱠᱮᱫ ᱛᱟᱵᱚᱱᱟ ᱡᱮ ᱦᱟᱹᱴᱤᱧ, ᱦᱟᱹᱴᱤᱧ ᱨᱮᱱᱟᱜ ᱠᱟᱛᱷᱟ ᱫᱚ ᱵᱟᱝ ᱠᱟᱱᱟ᱾ ᱡᱩᱫᱤ ᱤᱧ ᱵᱟᱵᱟᱧ ᱜᱚᱡ ᱟᱠᱟᱱᱟ, ᱤᱧ ᱵᱟᱵᱟᱧ ᱵᱷᱟᱸᱰᱟᱱᱮ ᱠᱟᱱᱟ, ᱛᱟᱦᱞᱮ ᱢᱩᱞ ᱟᱥᱟᱢᱤ ᱛᱚ ᱟᱹᱞᱤᱧ ᱥᱟᱢᱤ ᱥᱛᱨᱤ᱾ ᱦᱳᱭ᱾ ᱟᱫᱚ ᱟᱹᱞᱤᱧ ᱢᱟᱛᱚ ᱢᱤᱫ ᱜᱟᱸᱰᱚ ᱢᱤᱫ ᱢᱟᱹᱪᱤ ᱦᱚᱲ ᱠᱟᱱᱟᱞᱤᱧ, ᱛᱟᱦᱞᱮ ᱢᱤᱫ ᱜᱷᱟᱴ ᱨᱮᱞᱤᱧ ᱛᱩᱯᱩ ᱫᱟᱲᱮᱭᱟᱜᱼᱟ᱾ ᱛᱟᱦᱞᱮ ᱟᱹᱞᱤᱧ ᱞᱟᱹᱜᱤᱫ ᱫᱚ ᱢᱚᱬᱮ ᱵᱟᱵᱟ ᱠᱚ ᱵᱟᱠᱷᱨᱟᱭ ᱫᱟᱠᱚ ᱪᱮᱫᱟᱜ? ᱚᱱᱟᱛᱮ ᱥᱟᱹᱨᱤᱭᱟᱜ ᱫᱚ ᱥᱮ ᱡᱚᱛᱷᱟᱛᱟᱜ ᱫᱚ ᱱᱚᱣᱟ ᱠᱟᱱᱟ ᱡᱮ ᱵᱟᱵᱟ ᱦᱚᱲ ᱫᱚᱠᱚ ᱛᱩᱯᱩᱱᱟ ᱢᱤᱫᱴᱟᱝ ᱜᱷᱟᱴ ᱨᱮ, ᱚᱸᱰᱮ ᱫᱚ ᱟᱭᱳ ᱦᱚᱲ ᱫᱚ ᱵᱟᱠᱚ ᱪᱟᱞᱟᱜᱼᱟ᱾ ᱟᱪᱪᱷᱟ, ᱟᱪᱪᱷᱟ, ᱟᱪᱪᱷᱟ᱾ ᱡᱟᱦᱟᱸᱭ ᱯᱮᱲᱟ ᱯᱟᱹᱦᱲᱟᱹ ᱨᱮᱱ ᱡᱩᱫᱤ ᱵᱟᱵᱟ ᱦᱚᱲ ᱠᱚ ᱵᱟᱹᱱᱩᱜ ᱟᱠᱟᱫ ᱠᱚᱣᱟ ᱥᱮ ᱵᱟᱠᱚ ᱥᱮᱴᱮᱨ ᱫᱟᱲᱮ ᱠᱟᱣᱫᱟ᱾ ᱦᱮᱸ, ᱱᱚᱝᱠᱟ ᱦᱚᱸᱠᱚ ᱞᱟᱹᱭ ᱜᱮᱭᱟ ᱡᱮ, "ᱛᱟᱦᱞᱮ ᱟᱞᱮᱭᱤᱡ ᱫᱚ ᱵᱟᱵᱟ ᱦᱚᱲ ᱵᱟᱭ ᱦᱮᱡ ᱟᱠᱟᱱᱟ, ᱛᱟᱦᱞᱮ ᱤᱧ ᱫᱚ ᱜᱷᱟᱴ ᱚᱠᱚᱭ ᱨᱟᱠᱟᱵ?" ᱚᱠᱚᱭ ᱨᱟᱠᱟᱵ ᱛᱤᱧᱟ? ᱚᱱᱠᱟ ᱦᱚᱸᱠᱚ ᱢᱮᱱᱮᱫ ᱜᱮᱭᱟ᱾ ᱚᱸᱰᱮ ᱫᱚ ᱯᱮᱲᱟ ᱯᱟᱹᱦᱲᱟᱹ ᱢᱚᱫᱽᱫᱷᱮ ᱵᱟᱠᱷᱟᱱ ᱟᱛᱳ ᱦᱚᱲ ᱢᱚᱫᱽᱫᱷᱮ ᱡᱟᱦᱟᱸ ᱨᱮᱜᱮ ᱟᱭᱟᱜ ᱥᱟᱯᱟᱵ ᱮᱢ ᱠᱟᱛᱮ ᱩᱱᱤ ᱨᱟᱠᱟᱵ ᱦᱚᱪᱚ ᱠᱚᱣᱟᱭ᱾ ᱟᱪᱪᱷᱟ, ᱟᱪᱪᱷᱟ᱾ ᱮᱱ ᱨᱮᱦᱚᱸ ᱟᱭᱳ ᱦᱚᱲ ᱫᱚ ᱜᱷᱟᱴ ᱪᱟᱞᱟᱜ, ᱵᱟᱵᱟ ᱦᱚᱲᱟᱜ ᱜᱷᱟᱴ ᱪᱟᱞᱟᱜ ᱫᱚ ᱵᱟᱝ ᱴᱷᱤᱠᱟ᱾ ᱡᱩᱫᱤ ᱵᱟᱵᱟ ᱦᱚᱲᱟᱜ ᱜᱷᱟᱴ ᱨᱮ ᱟᱭᱳ ᱦᱚᱲ ᱵᱟᱠᱚ ᱪᱟᱞᱟᱜᱼᱟ, ᱛᱟᱦᱚᱞᱮ ᱠᱷᱟᱱ ᱟᱭᱳ ᱦᱚᱲᱟᱜ ᱜᱷᱟᱴ ᱨᱮᱦᱚᱸ ᱵᱟᱵᱟ ᱦᱚᱲ ᱵᱟᱠᱚ ᱪᱟᱞᱟᱜᱼᱟ᱾ ᱵᱟᱠᱷᱟᱱ ᱡᱟᱦᱟᱸᱭ ᱦᱚᱲ ᱡᱩᱫᱤ ᱞᱟᱹᱭᱫᱟᱭ, "ᱤᱧᱤᱡ ᱫᱚ ᱵᱟᱵᱟ ᱦᱚᱲ ᱵᱟᱭ ᱦᱮᱡ ᱟᱠᱟᱱᱟ, ᱚᱱᱟᱛᱮ ᱤᱧ ᱪᱟᱞᱟᱜ ᱠᱟᱹᱱᱟᱹᱧ ᱵᱟᱵᱟ ᱦᱚᱲᱟᱜ ᱜᱷᱟᱴ", ᱛᱟᱦᱚᱞᱮ ᱡᱟᱦᱟᱸᱭ ᱵᱟᱵᱟ ᱦᱚᱲ ᱦᱮᱡ ᱟᱠᱟᱱᱟ, ᱟᱭᱳ ᱦᱚᱲ ᱵᱟᱹᱱᱩᱜ ᱛᱟᱭᱟ, ᱩᱱᱤ ᱛᱟᱦᱚᱞᱮ ᱤᱧ ᱦᱚᱸ ᱛᱟᱦᱚᱞᱮ ᱟᱭᱳ ᱦᱚᱲᱟᱜ ᱜᱷᱟᱴᱤᱧ ᱪᱟᱞᱟᱜᱼᱟ᱾ ᱛᱟᱦᱚᱞᱮ ᱟᱭᱳ ᱦᱚᱲ ᱡᱩᱫᱤ ᱚᱸᱰᱮ ᱠᱚ ᱛᱩᱯᱩᱱ ᱠᱟᱱᱟ, ᱚᱸᱰᱮ ᱢᱟ ᱞᱩᱜᱽᱲᱤ ᱞᱟᱯᱚ ᱫᱚ ᱠᱚᱢ ᱜᱮᱠᱚ ᱵᱮᱣᱦᱟᱨᱮᱫ ᱠᱟᱱᱟ ᱦᱟᱸᱜ᱾ ᱦᱳᱭ, ᱦᱳᱭ᱾ ᱚᱸᱰᱮ ᱠᱟᱹᱲᱤ ᱠᱚ ᱵᱚᱸᱜᱟᱭᱟ᱾ ᱦᱚᱸ᱾ ᱟᱫᱚ ᱦᱟᱸᱜ ᱚᱠᱚᱭ ᱠᱚᱨᱮᱱ ᱵᱟᱠᱚ ᱪᱟᱞᱟᱣ ᱠᱟᱱᱟ, ᱩᱱᱠᱩ ᱢᱤᱫᱴᱟᱝ ᱵᱟᱨᱭᱟ ᱵᱟᱵᱟ ᱦᱚᱲ ᱠᱚ ᱪᱟᱞᱟᱣ ᱠᱟᱱᱟ᱾ ᱟᱫᱚ ᱚᱱᱟ ᱫᱚ ᱠᱤᱱᱛᱩ ᱧᱮᱞ ᱡᱚᱝ ᱛᱮ ᱮᱠᱫᱚᱢ ᱜᱮ ᱵᱟᱝ ᱴᱷᱤᱠ ᱧᱮᱞᱚᱜᱼᱟ᱾ ᱟᱪᱪᱷᱟ, ᱟᱪᱪᱷᱟ, ᱟᱪᱪᱷᱟ᱾ ᱟᱨ ᱚᱱᱟ ᱠᱚ ᱫᱤᱥᱟᱹ ᱠᱟᱛᱮ ᱜᱮ ᱟᱵᱚᱨᱮᱱ ᱦᱟᱯᱲᱟᱢ ᱠᱚᱫᱚ ᱯᱷᱩᱲᱩᱜ ᱫᱚᱠᱚ ᱵᱷᱮᱜᱟᱨ ᱟᱠᱟᱫᱟ᱾ ᱟᱪᱪᱷᱟ, ᱟᱪᱪᱷᱟ, ᱟᱪᱪᱷᱟ᱾ ᱱᱚᱣᱟ ᱫᱚ ᱵᱟᱵᱟ ᱦᱚᱲ ᱠᱚ ᱟᱨ ᱱᱚᱣᱟ ᱫᱚ ᱟᱭᱳ ᱦᱚᱲ ᱠᱚ᱾ ᱛᱟᱦᱞᱮ ᱚᱱᱟ ᱞᱮᱠᱟᱛᱮ ᱱᱤᱛᱚᱜ ᱟᱵᱚ ᱫᱤᱥᱚᱢ ᱦᱚᱲ ᱴᱷᱮᱱ ᱵᱚᱱ ᱞᱟᱹᱭ ᱥᱚᱫᱚᱨ ᱮᱫᱟ ᱡᱮ ᱡᱟᱦᱟᱸ ᱠᱚ ᱡᱟᱭᱜᱟ ᱨᱮ ᱵᱷᱟᱸᱰᱟᱱ ᱨᱮᱱᱟᱜ ᱛᱩᱯᱩᱱ ᱚᱠᱛᱚ ᱵᱟᱵᱟ ᱦᱚᱲᱟᱜ ᱜᱷᱟᱴ ᱨᱮ ᱵᱟᱵᱟ ᱦᱚᱲ ᱨᱟᱠᱟᱵ ᱞᱟᱹᱜᱤᱫ ᱛᱮ ᱟᱭᱳ ᱦᱚᱲ ᱠᱚ ᱪᱟᱞᱟᱜ ᱠᱟᱱᱟ, ᱚᱱᱟ ᱫᱚ ᱵᱟᱝ ᱪᱟᱞᱟᱜ ᱜᱮ ᱴᱷᱤᱠᱟ, ᱟᱞᱚᱯᱮ ᱪᱟᱞᱟᱜ ᱛᱟᱵᱚᱱᱟ᱾ ᱟᱪᱪᱷᱟ, ᱟᱪᱪᱷᱟ, ᱟᱪᱪᱷᱟ᱾ ᱟᱨ ᱡᱟᱦᱟᱸ ᱴᱷᱮᱱ ᱟᱭᱳ ᱦᱚᱲ ᱠᱚ ᱛᱩᱯᱩᱱ ᱠᱟᱱᱟ, ᱚᱸᱰᱮ ᱦᱚᱸ ᱠᱚ ᱟᱭᱳ ᱦᱚᱲ ᱠᱚ ᱨᱟᱠᱟᱵ ᱞᱟᱹᱜᱤᱫ ᱛᱮ ᱵᱟᱵᱟ ᱦᱚᱲ ᱠᱚᱫᱚ ᱪᱟᱞᱟᱜ ᱵᱟᱝ ᱴᱷᱤᱠᱟ ᱟᱨ ᱟᱞᱚᱯᱮ ᱪᱟᱞᱟᱜ ᱛᱟᱵᱚᱱᱟ᱾ ᱟᱪᱪᱷᱟ, ᱟᱪᱪᱷᱟ᱾ ᱱᱚᱜᱼᱚ ᱱᱟ ᱠᱟᱛᱷᱟ ᱞᱟᱹᱭ ᱫᱚᱨᱠᱟᱨ ᱠᱟᱱᱟ᱾ ᱫᱚᱨᱠᱟᱨ ᱠᱟᱱᱟ, ᱦᱳᱭ᱾ ᱟᱪᱪᱷᱟ, ᱟᱨᱚ ᱜᱩᱨᱩ ᱵᱟᱵᱟ ᱱᱟᱦᱟᱜ, ᱟᱫᱚ ᱱᱚᱜᱼᱚᱭ ᱱᱟᱦᱟᱜ ᱮᱱᱛᱮ ᱫᱟᱜ ᱜᱷᱟᱴ, ᱯᱩᱠᱷᱨᱤ ᱜᱷᱟᱴ ᱨᱮ ᱛᱩᱯᱩᱱ ᱞᱟᱹᱜᱤᱫ ᱱᱟᱦᱟᱜ ᱡᱟᱦᱟᱸ ᱠᱟᱲᱮ ᱦᱟᱥᱟ, ᱱᱟᱲᱠᱟ ᱦᱟᱥᱟ ᱠᱚᱵᱚᱱ ᱵᱚᱸᱜᱟᱭᱮᱫ ᱫᱚ, ᱟᱫᱚ ᱱᱚᱣᱟ ᱠᱚᱦᱚᱸ ᱧᱮᱞᱚᱜᱚᱜ ᱠᱟᱱᱟ, ᱚᱸᱰᱮ ᱱᱟᱦᱟᱜ ᱠᱤᱪᱷᱩ ᱠᱤᱪᱷᱩ ᱡᱟᱭᱜᱟ ᱠᱚᱨᱮ ᱚᱱᱟ ᱥᱤᱸᱫᱩᱨ ᱠᱚ ᱵᱮᱵᱚᱦᱟᱨᱮᱜᱼᱟ, ᱯᱟᱹᱣᱨᱟᱹ ᱠᱚ ᱵᱮᱵᱚᱦᱟᱨᱮᱜᱼᱟ᱾ ᱟᱨ ᱚᱠᱚᱭ ᱠᱚᱫᱚ ᱱᱟᱦᱟᱜ ᱚᱱᱮ, ᱢᱟᱱᱮ, ᱩᱱᱤ ᱡᱟᱦᱟᱸᱭ ᱦᱟᱸᱜ ᱜᱩᱨ ᱟᱠᱟᱱ ᱫᱚᱭ, ᱩᱱᱤ ᱡᱟᱦᱟᱸ ᱡᱚᱢᱟᱜ ᱠᱚᱭ ᱡᱚᱢ ᱛᱟᱦᱮᱱᱟ, ᱡᱮᱢᱚᱱ ᱩᱱᱤ ᱦᱚᱨᱞᱤᱠᱥ ᱠᱚᱭ ᱡᱚᱢ ᱛᱟᱦᱮᱱᱟ, ᱚᱠᱚᱭ ᱦᱟᱱᱮ ᱜᱩᱸᱰᱟᱹ ᱠᱷᱩᱨᱩᱜ ᱛᱟᱦᱮᱸᱱᱟᱭ, ᱚᱱᱟ ᱠᱚ ᱱᱟᱦᱟᱜ ᱠᱚ ᱵᱚᱸᱜᱟᱭᱮᱫ ᱜᱮᱭᱟ᱾ ᱛᱟᱦᱞᱮ ᱚᱱᱟ ᱠᱚ ᱵᱟᱠᱷᱨᱟ ᱛᱮ ᱟᱢᱟᱜ ᱟᱭᱩᱢᱟᱹᱱ ᱛᱮ ᱚᱠᱟ ᱞᱮᱠᱟᱭ ᱢᱮᱱᱮᱫᱼᱟ? ᱦᱳᱭ, ᱟᱫᱚ ᱱᱚᱰᱮ ᱫᱚ ᱱᱟᱦᱟᱜ ᱟᱵᱚ ᱡᱚᱠᱷᱚᱱ ᱯᱩᱠᱷᱨᱤ ᱵᱚᱱ ᱪᱟᱞᱟᱜ ᱠᱟᱱᱟ, ᱛᱩᱯᱩᱱ ᱵᱚᱱ ᱪᱟᱞᱟᱜ ᱠᱟᱱᱟ᱾ ᱦᱳᱭ᱾ ᱵᱚᱸᱜᱟ ᱵᱩᱨᱩ ᱫᱚ ᱵᱟᱵᱚᱱ ᱪᱟᱞᱟᱜ ᱠᱟᱱᱟ᱾ ᱛᱩᱯᱩ ᱯᱷᱟᱨᱪᱟ ᱦᱮᱡ ᱠᱟᱛᱮ ᱦᱟᱸᱜ ᱪᱷᱟᱢᱰᱟ ᱞᱟᱛᱟᱨ ᱨᱮ ᱜᱮᱡ ᱜᱩᱨᱤᱡ ᱠᱟᱛᱮ ᱵᱚᱱ ᱵᱚᱸᱜᱟ ᱵᱩᱨᱩᱜᱼᱟ᱾ ᱟᱫᱚ ᱦᱟᱸᱜ ᱵᱚᱸᱜᱟ ᱵᱩᱨᱩ ᱴᱷᱮᱱ ᱪᱮᱫ ᱪᱮᱫ ᱞᱟᱜᱟᱜᱼᱟ, ᱚᱱᱟᱧ ᱞᱟᱹᱭ ᱛᱟᱵᱚᱱᱟ ᱦᱟᱸᱜ᱾ ᱱᱤᱛᱚᱜ ᱫᱚ ᱜᱷᱟᱴ ᱨᱮᱱᱟᱜ ᱠᱟᱛᱷᱟᱢ ᱨᱟᱠᱟᱵ ᱟᱠᱟᱫᱟ ᱛᱚ᱾ ᱦᱳᱭ, ᱦᱳᱭ, ᱦᱳᱭ᱾ ᱜᱷᱟᱴ ᱨᱮᱫᱚ ᱟᱵᱚ ᱫᱚ ᱚᱠᱟ ᱛᱮᱵᱚᱱ ᱪᱟᱞᱟᱜ ᱠᱟᱱᱟ? ᱛᱩᱯᱩᱱ ᱵᱚᱱ ᱪᱟᱞᱟᱜ ᱠᱟᱱᱟ᱾ ᱪᱮᱫᱟᱜ ᱵᱚᱱ ᱛᱩᱯᱩᱱ ᱵᱚᱱ ᱪᱟᱞᱟᱜ ᱠᱟᱱᱟ? ᱟᱵᱚ ᱫᱚᱵᱚᱱ ᱪᱷᱩᱛ ᱟᱠᱟᱱᱟ᱾ ᱛᱟᱦᱚᱞᱮ ᱵᱚᱱ ᱪᱷᱩᱛ ᱟᱠᱟᱱ ᱠᱷᱟᱱ, ᱟᱵᱚ ᱛᱩᱯᱩᱱ ᱵᱚᱱ ᱪᱟᱞᱟᱜ ᱠᱟᱱ ᱠᱷᱟᱱ, ᱚᱸᱰᱮ ᱫᱚ ᱛᱩᱯᱩ ᱠᱟᱛᱮ ᱵᱚᱱ ᱱᱟᱲᱠᱟᱜᱼᱟ, ᱢᱟᱱᱮ ᱰᱩᱵ ᱨᱟᱠᱟᱵ ᱠᱟᱛᱮ ᱵᱚᱱ ᱱᱟᱲᱠᱟᱜᱼᱟ᱾ ᱟᱨ ᱛᱩᱯᱩ ᱯᱷᱟᱨᱪᱟ ᱠᱟᱛᱮ ᱥᱩᱱᱩᱢ ᱵᱚᱱ ᱚᱡᱚᱜᱟ᱾ ᱦᱳᱭ᱾ ᱟᱫᱚ ᱱᱚᱰᱮ ᱱᱟᱦᱟᱜ ᱚᱱᱟ ᱛᱮᱜᱮ ᱟᱵᱚᱣᱟᱜ ᱚᱸᱰᱮ ᱫᱚ ᱡᱤᱱᱤᱥ ᱫᱚ ᱦᱩᱭᱩᱜ ᱠᱟᱱᱟ ᱠᱩᱸᱭᱰᱤ ᱠᱟᱹᱲᱤ, ᱱᱟᱲᱠᱟ ᱦᱟᱥᱟ ᱟᱨ ᱛᱩᱲᱤ ᱥᱩᱱᱩᱢ ᱟᱨ ᱪᱷᱩᱴᱟᱹ ᱥᱟᱠᱟᱢ ᱫᱟᱹᱛᱟᱹᱱᱤ᱾ ᱟᱫᱚ ᱚᱸᱰᱮ ᱫᱚ ᱡᱚᱠᱷᱚᱱ ᱤᱧᱤᱧ ᱱᱟᱲᱠᱟᱜ ᱞᱟᱹᱜᱤᱫ, ᱛᱟᱦᱞᱮ ᱤᱧ ᱱᱟᱲᱠᱟᱜ ᱢᱟᱲᱟᱝ ᱨᱮ ᱵᱚᱸᱜᱟ ᱵᱩᱨᱩ ᱠᱚᱧ ᱮᱢᱟ ᱠᱚᱣᱟ᱾ ᱮᱸᱰᱮᱠᱷᱟᱱ ᱩᱱᱠᱩ ᱠᱚ ᱱᱟᱲᱠᱟᱜ ᱛᱤᱧᱟᱹ᱾ ᱚᱱᱟᱛᱮ ᱚᱸᱰᱮ ᱫᱚ ᱯᱮᱭᱟ ᱥᱟᱠᱟᱢ ᱠᱚ ᱟᱴᱮᱫᱟ᱾ ᱯᱮᱭᱟ ᱥᱟᱠᱟᱢ ᱫᱚ ᱦᱩᱭᱩᱜ ᱠᱟᱱᱟ, ᱢᱤᱫᱴᱟᱝ ᱫᱚ ᱢᱟᱨᱟᱝ ᱵᱩᱨᱩ, ᱢᱤᱫᱴᱟᱝ ᱫᱚ ᱯᱩᱨᱩᱫᱷᱩᱞ, ᱟᱨ ᱢᱤᱫᱴᱟᱝ ᱫᱚ ᱡᱟᱦᱟᱸᱭᱤᱧ ᱵᱷᱟᱸᱰᱟᱱᱮ ᱠᱟᱱᱟ ᱩᱱᱤ᱾ ᱟᱪᱪᱷᱟ, ᱟᱪᱪᱷᱟ, ᱟᱪᱪᱷᱟ᱾ ᱪᱮᱫᱟᱜ ᱢᱟᱨᱟᱝ ᱵᱩᱨᱩ ᱫᱚ? ᱢᱟᱨᱟᱝ ᱵᱩᱨᱩ ᱫᱚ ᱥᱮᱨᱣᱟᱭ ᱩᱫᱩᱜ ᱟᱠᱟᱫ ᱵᱚᱱᱟ᱾ ᱫᱩᱠ ᱨᱮ, ᱥᱩᱠ ᱨᱮ, ᱨᱮᱸᱜᱮᱡ ᱨᱮ, ᱛᱮᱛᱟᱝ ᱨᱮ, ᱨᱩᱣᱟᱹᱜ ᱨᱮ, ᱦᱟᱹᱥᱩ ᱨᱮ, ᱜᱚᱡ ᱨᱮ, ᱜᱩᱨ ᱨᱮ, ᱜᱚᱴᱟ ᱜᱮ ᱢᱮᱱᱟᱭᱟ᱾ ᱦᱳᱭ᱾ ᱚᱱᱟᱛᱮ ᱢᱟᱲᱟᱝ ᱨᱮᱵᱚᱱ ᱫᱚᱦᱚ ᱠᱮᱫᱮᱭᱟ ᱢᱟᱨᱟᱝ ᱵᱩᱨᱩ᱾ ᱟᱪᱪᱷᱟ, ᱟᱪᱪᱷᱟ, ᱟᱪᱪᱷᱟ᱾ ᱟᱨ ᱯᱩᱨᱩᱫᱷᱩᱞ ᱫᱚ ᱪᱮᱫᱟᱜ? ᱯᱩᱨᱩᱫᱷᱩᱞ ᱫᱚ ᱡᱟᱦᱟᱸᱭ ᱵᱚᱸᱜᱟ ᱵᱩᱨᱩ ᱥᱟᱞᱟᱜ ᱠᱚ ᱢᱮᱥᱟ ᱟᱠᱟᱱ ᱛᱟᱵᱚᱱᱟ, ᱩᱱᱠᱩ ᱱᱩᱭ ᱠᱚ ᱢᱮᱥᱟᱭ ᱞᱟᱹᱜᱤᱫ ᱦᱟᱸᱰᱮ ᱠᱚ ᱟᱹᱭᱩᱨ ᱤᱫᱤᱭᱮᱭᱟ᱾ ᱟᱪᱪᱷᱟ, ᱟᱪᱪᱷᱟ, ᱟᱪᱪᱷᱟ᱾ ᱚᱱᱟᱛᱮ ᱯᱩᱨᱩᱫᱷᱩᱞ ᱫᱚ ᱚᱸᱰᱮ ᱴᱷᱟᱶ ᱢᱮᱱᱟᱜ ᱛᱟᱠᱚᱣᱟ᱾ ᱚᱱᱟᱛᱮ ᱯᱮᱭᱟ ᱥᱟᱠᱟᱢ᱾ ᱛᱟᱦᱚᱞᱮ ᱱᱟᱲᱠᱟᱜ ᱞᱟᱹᱜᱤᱫ ᱤᱧ ᱱᱟᱲᱠᱟ ᱦᱟᱥᱟᱧ ᱵᱚᱸᱜᱟᱭᱟ᱾ ᱤᱱᱟᱹ ᱜᱮᱛᱚ ᱠᱟᱛᱷᱟ, ᱚᱸᱰᱮ ᱫᱚ ᱯᱟᱹᱣᱨᱟᱹ ᱨᱮᱱᱟᱜ ᱠᱟᱛᱷᱟ ᱫᱚ ᱵᱟᱝ ᱦᱤᱡᱩᱜ ᱠᱟᱱᱟ᱾ ᱟᱪᱪᱷᱟ, ᱟᱨ ᱢᱤᱫᱴᱟᱝ ᱜᱩᱨᱩ ᱵᱟᱵᱟᱧ ᱠᱩᱞᱤ ᱧᱚᱜ ᱞᱮᱢ ᱜᱮ᱾ ᱟᱫᱚ ᱱᱟᱦᱟᱜ ᱡᱟᱦᱟᱸ ᱚᱱᱮ ᱯᱮᱭᱟ ᱥᱟᱠᱟᱢ ᱟᱴᱮᱫ ᱠᱟᱛᱮ ᱱᱟᱦᱟᱜ ᱠᱚ ᱵᱚᱸᱜᱟᱭᱮᱫ ᱫᱚ, ᱢᱟᱨᱟᱝ ᱵᱩᱨᱩ, ᱯᱩᱨᱩᱫᱷᱩᱞ ᱟᱨ ᱡᱟᱦᱟᱸᱭ ᱜᱚᱡ ᱟᱠᱟᱱᱟᱭ, ᱜᱩᱨ ᱟᱠᱟᱱᱟᱭ, ᱟᱫᱚ ᱚᱱᱟ ᱵᱚᱸᱜᱟ ᱡᱚᱦᱚᱜ ᱧᱮᱞᱚᱜᱚᱜ ᱠᱟᱱᱟ, ᱚᱠᱚᱭ ᱠᱚᱫᱚ ᱞᱮᱸᱜᱟ ᱛᱤ ᱛᱮᱜᱮ ᱚᱱᱟ ᱡᱷᱚᱛᱚᱢ ᱯᱮᱭᱟ ᱯᱟᱛᱲᱟ ᱨᱮᱱᱟᱜ ᱩᱱᱠᱩ ᱯᱮ ᱨᱚᱠᱚᱢ ᱵᱚᱸᱜᱟ ᱡᱟᱦᱟᱸᱭ ᱵᱚᱱ ᱮᱢᱟ ᱠᱚ ᱠᱟᱱᱟ ᱦᱟᱸᱜ, ᱠᱷᱟᱲᱮ ᱦᱟᱥᱟ, ᱚᱱᱠᱟ ᱞᱮᱸᱜᱟ ᱛᱤ ᱛᱮᱜᱮ ᱠᱚ ᱵᱚᱸᱜᱟᱭᱮᱫᱼᱟ᱾ ᱟᱨ ᱚᱠᱚᱭ ᱠᱚᱫᱚ ᱱᱚᱣᱟ ᱢᱟᱨᱟᱝ ᱵᱩᱨᱩᱣᱟᱜ, ᱯᱩᱨᱩᱫᱷᱩᱞᱟᱜ ᱱᱚᱣᱟ ᱫᱚ ᱡᱚᱡᱚᱢ ᱛᱤ ᱛᱮᱠᱚ ᱵᱚᱸᱜᱟ, ᱡᱚᱡᱚᱢ ᱛᱤ ᱛᱮ, ᱟᱨ ᱩᱱᱤ ᱡᱟᱦᱟᱸᱭ ᱜᱚᱡ ᱜᱩᱨ ᱟᱠᱟᱱ ᱫᱚᱭ, ᱩᱱᱤ ᱵᱟᱠᱷᱨᱟ ᱛᱮᱫᱚ ᱞᱮᱸᱜᱟ ᱛᱤ ᱛᱮᱠᱚ ᱵᱚᱸᱜᱟᱭᱮᱫ ᱠᱟᱱᱟ᱾ ᱟᱫᱚ ᱱᱚᱣᱟᱴᱟᱜ ᱛᱟᱦᱚᱞᱮ ᱟᱢᱟᱜ ᱟᱭᱩᱢᱟᱹᱱ ᱛᱮ ᱚᱠᱟ ᱞᱮᱠᱟᱭ ᱢᱮᱱᱮᱫᱼᱟ? ᱦᱮᱸ, ᱱᱚᱣᱟ ᱢᱤᱫᱴᱟᱝ ᱟᱹᱰᱤ ᱢᱟᱨᱟᱝ ᱥᱚᱢᱚᱥᱥᱟ ᱠᱟᱱᱟ᱾ ᱟᱨ ᱱᱚᱣᱟ ᱨᱮᱱᱟᱜ ᱥᱚᱢᱟᱫᱷᱟᱱ ᱦᱚᱸ ᱥᱚᱦᱚᱡᱽ ᱜᱮᱭᱟ᱾ ᱪᱮᱫ ᱞᱮᱠᱟ ᱥᱚᱦᱚᱡᱽ ᱜᱮᱭᱟ? ᱢᱟᱨᱟᱝ ᱵᱩᱨᱩ ᱫᱚ ᱦᱩᱭᱩᱜ ᱠᱟᱱᱟᱭ ᱥᱤᱨᱡᱚᱱ ᱵᱚᱸᱜᱟ᱾ ᱟᱨ ᱯᱩᱨᱩᱫᱷᱩᱞ ᱠᱚᱫᱚ ᱠᱚ ᱦᱩᱭᱩᱜ ᱠᱟᱱᱟ ᱢᱟᱹᱱᱢᱤ ᱵᱚᱸᱜᱟ, ᱡᱟᱦᱟᱸᱭ ᱠᱚ ᱜᱚᱡ ᱟᱠᱟᱱᱟ᱾ ᱟᱫᱚ ᱱᱚᱰᱮ ᱡᱚᱠᱷᱚᱱ ᱦᱟᱸᱜ, ᱜᱚᱡ ᱦᱚᱲ ᱫᱚ ᱞᱮᱸᱜᱟ ᱛᱤ ᱛᱮ ᱪᱮᱫᱟᱜ, ᱱᱚᱣᱟ ᱠᱚ ᱱᱚᱰᱮ ᱠᱷᱚᱱ ᱯᱳᱭᱞᱳ ᱮᱦᱚᱵ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱜᱚᱡ ᱦᱚᱲ ᱫᱚ ᱞᱮᱸᱜᱟ ᱛᱤ ᱛᱮ ᱪᱮᱫᱟᱜ ᱵᱚᱱ ᱵᱚᱸᱜᱟ ᱟᱠᱚ ᱠᱟᱱᱟ? ᱧᱮᱞ ᱟᱠᱟᱫᱟ ᱵᱚᱱ ᱡᱚᱠᱷᱚᱱ ᱢᱟᱲᱜᱷᱟᱴᱤ ᱢᱚᱲᱟ ᱥᱚᱥᱚᱱ ᱨᱮ ᱥᱟᱨᱟ ᱪᱮᱛᱟᱱ ᱨᱮ ᱢᱚᱲᱟ ᱵᱚᱱ ᱥᱮᱸᱜᱮᱞᱟᱭ ᱠᱟᱱᱟ ᱞᱮᱸᱜᱟ ᱛᱤ ᱛᱮ᱾ ᱠᱩᱞᱦᱤ ᱢᱩᱪᱟᱹᱫ ᱫᱚᱵᱟᱹᱴᱤ ᱨᱮ ᱡᱚᱠᱷᱚᱱ ᱢᱚᱲᱟ ᱵᱚᱱ ᱫᱟᱹᱛᱟᱹᱣᱱᱤᱭᱮ ᱠᱟᱱᱟ ᱞᱮᱸᱜᱟ ᱛᱤ ᱛᱮ᱾ ᱦᱳᱭ᱾ ᱚᱱᱠᱟ ᱜᱮ ᱵᱷᱟᱸᱰᱟᱱ ᱨᱮᱦᱚᱸ ᱜᱚᱴᱟ ᱫᱤᱥᱚᱢ ᱜᱮ ᱜᱚᱡ ᱜᱩᱨ ᱦᱚᱲ ᱫᱚ ᱞᱮᱸᱜᱟ ᱛᱤ ᱛᱮᱜᱮ ᱵᱚᱱ ᱟᱬᱜᱚᱣᱟᱭ ᱠᱟᱱᱟ ᱠᱟᱲᱤ ᱦᱟᱥᱟ ᱫᱚ᱾ ᱱᱚᱣᱟ ᱫᱚ ᱮᱠᱫᱚᱢ ᱟᱹᱰᱤ ᱡᱚᱛᱷᱟᱛᱟᱜ ᱠᱟᱱᱟ᱾ ᱛᱚᱵᱮ ᱪᱮᱫᱟᱜ ᱞᱮᱸᱜᱟ ᱛᱤ ᱛᱮ ᱪᱮᱫᱟᱜ? ᱡᱚᱡᱚᱢ ᱛᱤ ᱛᱮ ᱛᱟᱦᱮᱱ ᱛᱮ ᱞᱮᱸᱜᱟ ᱛᱤ ᱛᱮ ᱪᱮᱫᱟᱜ? ᱱᱚᱣᱟ ᱨᱮᱫᱚ ᱜᱩᱨᱩ ᱵᱟᱵᱟ ᱠᱚ ᱡᱚᱠᱷᱚᱱ ᱠᱩᱞᱤ ᱦᱩᱭᱱᱟ, ᱤᱧ ᱠᱩᱞᱤ ᱠᱮᱫ ᱠᱚᱣᱟᱹᱧ, ᱩᱱᱠᱩ ᱵᱤᱱᱛᱤ ᱨᱮᱠᱚ ᱞᱟᱹᱭ ᱠᱮᱫᱟ ᱡᱮ ᱡᱚᱠᱷᱚᱱ ᱢᱩᱨᱢᱩ ᱴᱷᱟᱹᱠᱩᱨ ᱯᱳᱭᱞᱳ ᱜᱚᱡ ᱮᱱᱟ ᱛᱚ, ᱦᱳᱭ᱾ ᱛᱟᱦᱞᱮ ᱩᱱᱤ ᱨᱤᱱᱤᱡ ᱛᱮᱫ ᱱᱩᱱᱟᱹᱜ ᱮ ᱫᱩᱠᱷᱤ ᱞᱮᱱ ᱫᱚ, ᱱᱩᱱᱟᱹᱜ ᱡᱤᱣᱤ ᱞᱚ ᱞᱮᱱ ᱛᱟᱭ ᱫᱚ, ᱢᱮᱫ ᱫᱟᱜ ᱫᱚᱢᱮ ᱡᱚᱨᱚᱜ ᱠᱟᱱ ᱛᱟᱭᱟ, ᱫᱚᱢᱮ ᱨᱟᱜ ᱮᱫᱟᱭ᱾ ᱟᱫᱚ ᱢᱮᱫ ᱫᱟᱜ ᱠᱚ ᱡᱚᱨᱚᱜ ᱠᱷᱟᱱ ᱪᱤᱠᱟᱹᱭᱟᱠᱚ? ᱡᱚᱫᱟᱠᱚ ᱢᱮᱫ ᱫᱟᱜ᱾ ᱟᱫᱚ ᱩᱱ ᱥᱚᱢᱚᱭ ᱢᱟ ᱡᱚᱡᱚᱢ ᱛᱮ ᱢᱮᱫ ᱫᱟᱜ ᱡᱚᱨᱚᱜ ᱠᱟᱱᱟ᱾ ᱟᱫᱚ ᱠᱚ ᱠᱟᱹᱢᱤ ᱦᱚᱪᱚᱭᱮ ᱠᱟᱱᱟ, ᱢᱟ ᱱᱚᱝᱠᱟᱭ ᱢᱮ, ᱱᱷᱟᱝᱠᱟᱭ ᱢᱮ, ᱚᱠᱟ ᱦᱚᱸ ᱛᱤ ᱜᱮ ᱵᱟᱝ ᱞᱟᱦᱟᱜ ᱠᱟᱱ ᱛᱟᱭᱟ᱾ ᱟᱫᱚ ᱚᱱᱮ ᱚᱱᱟᱛᱮ ᱡᱚᱠᱷᱚᱱ ᱱᱚᱣᱟ ᱛᱤ ᱟᱹᱡᱟᱹᱲᱤ ᱜᱮᱛᱟᱭᱟ, ᱟᱫᱚ ᱱᱚᱣᱟ ᱛᱤ ᱛᱮᱜᱮ ᱟᱬᱜᱚ ᱞᱮᱫᱟᱭ᱾ ᱟᱪᱪᱷᱟ, ᱟᱪᱪᱷᱟ, ᱟᱪᱪᱷᱟ᱾ ᱚᱱᱮ ᱚᱱᱟᱛᱮ ᱜᱚᱡ ᱦᱚᱲ ᱫᱚ ᱞᱮᱸᱜᱟ ᱛᱤ ᱛᱮ᱾ ᱱᱤᱛᱚᱜ ᱟᱢᱟᱜ ᱡᱟᱦᱟᱸ ᱠᱩᱠᱞᱤ, ᱡᱮ ᱛᱟᱦᱞᱮ ᱢᱟᱨᱟᱝ ᱵᱩᱨᱩ ᱟᱨ ᱯᱩᱨᱩᱫᱷᱩᱞ ᱫᱚ ᱡᱚᱡᱚᱢ ᱛᱤ ᱛᱮ ᱴᱷᱤᱠᱟ ᱥᱮ ᱞᱮᱸᱜᱟ ᱛᱤ ᱛᱮ ᱴᱷᱤᱠᱟ? ᱦᱳᱭ, ᱦᱳᱭ᱾ ᱟᱹᱰᱤ ᱡᱚᱛᱷᱟᱛ ᱠᱩᱠᱞᱤ ᱠᱟᱱᱟ, ᱟᱨ ᱱᱚᱣᱟ ᱫᱚ ᱥᱟᱹᱨᱤᱜᱮ ᱨᱟᱯᱟᱪᱟᱜ ᱱᱤᱛ ᱦᱚᱸ ᱢᱮᱱᱟᱜ ᱜᱮᱭᱟ᱾ ᱢᱤᱫ ᱵᱟᱨ ᱜᱩᱨᱩ ᱫᱚᱠᱚ ᱞᱟᱹᱭᱫᱟ, ᱵᱟᱝᱟ, ᱡᱷᱚᱛᱚ ᱜᱮ ᱞᱮᱸᱜᱟ ᱛᱤ ᱛᱮ, ᱟᱨ ᱢᱤᱫ ᱵᱟᱨ ᱜᱩᱨᱩ ᱫᱚᱠᱚ ᱞᱟᱹᱭᱫᱟ, ᱵᱟᱝᱟ, ᱢᱟᱨᱟᱝ ᱵᱩᱨᱩ ᱫᱚ ᱡᱮᱦᱮᱛᱩ ᱵᱚᱸᱜᱟ ᱠᱟᱱᱟᱭ, ᱩᱱᱤ ᱫᱚ ᱡᱚᱡᱚᱢ ᱛᱤ ᱛᱮᱜᱮ ᱴᱷᱤᱠᱟ, ᱟᱨ ᱯᱩᱨᱩᱫᱷᱩᱞ ᱦᱚᱸ ᱡᱚᱡᱚᱢ ᱛᱤ ᱛᱮᱜᱮ ᱴᱷᱤᱠᱟ, ᱡᱮᱦᱮᱛᱩ ᱩᱱᱤ ᱫᱚ ᱞᱟᱦᱟ ᱛᱮᱵᱚᱱ ᱵᱚᱸᱜᱟ ᱛᱟᱞᱟ ᱟᱠᱟᱫᱮᱭᱟ᱾ ᱟᱫᱚ ᱱᱚᱣᱟ ᱨᱮᱱᱟᱜ ᱛᱩᱞᱟᱹ ᱡᱚᱠᱷᱟ ᱨᱮ ᱧᱮᱞᱚᱜ ᱠᱟᱱᱟ ᱡᱮ ᱢᱟᱨᱟᱝ ᱵᱩᱨᱩ ᱫᱚ ᱱᱚᱝᱠᱟᱱ ᱢᱤᱫᱴᱟᱝ ᱵᱚᱸᱜᱟ ᱠᱟᱱᱟᱭ, ᱡᱟᱦᱟᱸ ᱫᱚ ᱪᱷᱩᱛ ᱢᱩᱠᱩᱛ ᱦᱚᱸᱭ ᱪᱟᱞᱟᱣᱟ ᱟᱨ ᱥᱤᱛ ᱥᱩᱪᱤᱭᱟᱜ ᱦᱚᱸᱭ ᱪᱟᱞᱟᱣᱟ᱾ ᱟᱪᱪᱷᱟ, ᱟᱪᱪᱷᱟ᱾ ᱢᱟᱱᱮ ᱡᱟᱦᱮᱨ ᱮᱨᱟ ᱢᱚᱬᱮ ᱠᱚ ᱛᱩᱨᱩᱭ ᱥᱟᱞᱟᱜ ᱦᱚᱸᱭ ᱯᱟᱱᱛᱮᱜᱼᱟ ᱟᱨ ᱜᱚᱡ ᱦᱚᱲ ᱥᱟᱞᱟᱜ ᱦᱚᱸᱭ ᱯᱟᱱᱛᱮᱜᱼᱟ᱾ ᱟᱫᱚ ᱛᱟᱦᱞᱮ ᱱᱚᱰᱮ ᱵᱟᱰᱟᱭ ᱢᱟᱵᱚᱱ ᱡᱮ ᱢᱟᱨᱟᱝ ᱵᱩᱨᱩ ᱢᱟ ᱡᱟᱦᱮᱨ ᱨᱮᱫᱚ ᱟᱫᱣᱟ ᱪᱟᱣᱞᱮ ᱛᱮᱵᱚᱱ ᱥᱮᱵᱟᱭᱮ ᱠᱟᱱᱟ᱾ ᱦᱳᱭ, ᱦᱳᱭ᱾ ᱟᱨ ᱫᱟᱲᱮ ᱫᱚᱵᱚᱱ ᱪᱤᱠᱟᱹᱭᱮ ᱠᱟᱱᱟ? ᱠᱟᱹᱯᱤ ᱛᱮᱵᱚᱱ ᱜᱮᱫ ᱛᱚᱯᱚᱜ ᱮ ᱠᱟᱱᱟ᱾ ᱛᱟᱦᱞᱮ ᱱᱤᱛᱚᱜ ᱩᱱᱠᱩ ᱡᱟᱦᱟᱸᱭ ᱠᱚ ᱞᱟᱹᱭᱫᱟ ᱡᱮ, ᱱᱚᱣᱟ ᱮᱯᱮᱨᱦᱮᱸᱰᱮᱡ ᱨᱮ ᱡᱟᱦᱟᱸᱭ ᱠᱚ ᱵᱟᱨ ᱢᱚᱛ ᱦᱤᱡᱩᱜ ᱠᱟᱱᱟ, ᱦᱳᱭ᱾ ᱩᱱᱠᱩ ᱠᱚ ᱞᱟᱹᱭᱫᱟ, ᱛᱟᱦᱞᱮ ᱡᱩᱫᱤ ᱢᱟᱨᱟᱝ ᱵᱩᱨᱩ ᱟᱫᱣᱟ ᱪᱟᱣᱞᱮ ᱨᱤᱱᱤᱡ ᱵᱚᱸᱜᱟ ᱠᱟᱱᱟᱭ, ᱩᱱᱤ ᱫᱟᱲᱮ ᱛᱚᱯᱟᱜ ᱨᱤᱱᱤᱡ ᱵᱚᱸᱜᱟ ᱠᱟᱱᱟᱭ, ᱛᱟᱦᱞᱮ ᱪᱮᱫᱟᱜ ᱯᱮ ᱠᱩᱴᱟᱹᱢᱮ ᱠᱟᱱᱟ? ᱵᱷᱟᱸᱰᱟᱱ ᱢᱟᱵᱚᱱ ᱠᱩᱴᱟᱹᱢᱮ ᱠᱟᱱᱟ ᱥᱮ? ᱚᱱᱟᱛᱮ ᱢᱤᱢᱤᱫᱴᱟᱝ ᱮᱞᱟᱠᱟ ᱨᱮᱫᱚ ᱢᱟᱨᱟᱝ ᱵᱩᱨᱩ ᱫᱚ ᱚᱛ ᱨᱮᱜᱮ ᱠᱚ ᱠᱷᱚᱲᱟᱭ ᱠᱟᱱᱟ, ᱟᱫᱽᱣᱟ ᱪᱟᱣᱞᱮ ᱛᱮᱜᱮ, ᱟᱨ ᱩᱱᱤ ᱫᱚ ᱛᱚᱯᱟᱜᱮ ᱠᱟᱱᱟ ᱠᱚ᱾ ᱟᱪᱪᱷᱟ, ᱟᱪᱪᱷᱟ᱾ ᱛᱟᱦᱞᱮ ᱚᱱᱟ ᱦᱤᱥᱟᱹᱵ ᱛᱮ ᱱᱚᱰᱮ ᱢᱟᱨᱟᱝ ᱵᱩᱨᱩ ᱫᱚ ᱡᱷᱚᱛᱚ ᱥᱟᱞᱟᱜ ᱜᱟᱛᱚᱵᱚᱜ ᱠᱟᱱᱟ᱾ ᱦᱳᱭ᱾ ᱛᱟᱦᱞᱮ ᱵᱚᱱ ᱠᱩᱴᱟᱹᱢ ᱦᱚᱪᱚᱭᱮ ᱠᱟᱱᱟ᱾ ᱜᱚᱡ ᱦᱚᱲ ᱡᱮᱢᱚᱱ ᱵᱚᱱ ᱠᱩᱴᱟᱹᱢᱟᱭ ᱠᱟᱱᱟ, ᱱᱩᱭ ᱦᱚᱸᱵᱚᱱ ᱠᱩᱴᱟᱹᱢᱟᱭ ᱠᱟᱱᱟ᱾ ᱛᱟᱦᱞᱮ ᱜᱚᱡ ᱦᱚᱲ ᱡᱩᱫᱤᱢ ᱠᱩᱴᱟᱹᱢᱟᱭ ᱠᱟᱱᱟ, ᱱᱩᱭ ᱥᱤᱨᱡᱚᱱ ᱵᱚᱸᱜᱟ ᱠᱟᱱ ᱨᱮᱦᱚᱸ ᱡᱚᱠᱷᱚᱱᱮᱢ ᱠᱩᱴᱟᱹᱢᱟᱭ ᱠᱟᱱᱟ, ᱛᱟᱦᱞᱮ ᱱᱩᱭ ᱡᱚᱠᱷᱚᱱ ᱞᱮᱸᱜᱟ ᱛᱤ ᱛᱮᱢ ᱮᱢᱟᱭ ᱠᱟᱱᱟ, ᱱᱩᱭ ᱦᱚᱸ ᱞᱮᱸᱜᱟ ᱛᱤ ᱛᱮ ᱮᱢᱚᱜ ᱦᱚᱸ ᱴᱷᱤᱠ ᱜᱮᱭᱟ᱾ ᱟᱪᱪᱷᱟ, ᱟᱪᱪᱷᱟ᱾ ᱢᱟᱱᱮ ᱤᱧ ᱡᱟᱦᱟᱸᱧ ᱞᱟᱹᱭᱫᱟ ᱡᱮ ᱡᱚᱡᱚᱢ ᱛᱤ ᱛᱮᱦᱚᱸ ᱢᱟᱨᱟᱝ ᱵᱩᱨᱩ ᱫᱚ ᱴᱷᱤᱠ ᱜᱮᱭᱟ ᱟᱨ ᱞᱮᱸᱜᱟ ᱛᱤ ᱛᱮᱦᱚᱸ ᱴᱷᱤᱠ ᱜᱮᱭᱟ᱾ ᱟᱪᱪᱷᱟ᱾ ᱯᱩᱨᱩᱫᱷᱩᱞ ᱦᱚᱸ ᱡᱚᱡᱚᱢ ᱛᱤ ᱛᱮᱦᱚᱸ ᱴᱷᱤᱠ ᱜᱮᱭᱟ ᱟᱨ ᱞᱮᱸᱜᱟ ᱛᱤ ᱛᱮᱦᱚᱸ ᱴᱷᱤᱠ ᱜᱮᱭᱟ᱾ ᱪᱮᱫᱟᱜ? ᱡᱩᱫᱤ ᱱᱚᱰᱮ ᱦᱟᱸᱜ ᱮᱢ ᱞᱟᱹᱭᱟ ᱡᱮ ᱜᱚᱡ ᱦᱚᱲ ᱡᱚᱠᱷᱚᱱ ᱞᱮᱸᱜᱟ ᱛᱤ ᱛᱮᱢ ᱵᱚᱸᱜᱟᱭ ᱠᱟᱱᱟ ᱟᱨ ᱯᱩᱨᱩᱫᱷᱩᱞ ᱫᱚ, ᱢᱟᱨᱟᱝ ᱵᱩᱨᱩ ᱫᱚ ᱡᱚᱡᱚᱢ ᱛᱤ ᱛᱮ, ᱛᱟᱦᱚᱞᱮ ᱠᱤᱱᱛᱩ ᱟᱢ ᱱᱚᱰᱮ ᱦᱤᱡᱩᱜ ᱦᱩᱭᱩᱜ ᱛᱟᱢᱟ, ᱢᱟᱨᱟᱝ ᱵᱩᱨᱩ ᱫᱚ ᱟᱫᱽᱣᱟ ᱪᱟᱣᱞᱮ ᱟᱹᱛᱤᱧ ᱦᱩᱭᱩᱜ ᱛᱟᱢᱟ᱾ ᱟᱪᱪᱷᱟ, ᱟᱪᱪᱷᱟ᱾ ᱟᱨ ᱥᱩᱱᱩᱢ ᱥᱤᱸᱫᱩᱨ ᱪᱟᱞᱟᱣ ᱦᱩᱭᱩᱜ ᱛᱟᱢᱟ᱾ ᱟᱨ ᱩᱱᱤ ᱫᱚ ᱠᱟᱹᱯᱤ ᱛᱮ ᱢᱟᱜ ᱦᱩᱭᱩᱜ ᱛᱟᱢᱟ᱾ ᱱᱚᱣᱟ ᱦᱚᱸᱠᱚ ᱧᱮᱞ ᱟᱠᱟᱫ ᱜᱮᱭᱟ, ᱠᱟᱹᱢᱤᱭᱮᱫ ᱜᱮᱭᱟ ᱠᱚ᱾ ᱦᱮᱸ, ᱠᱟᱹᱢᱤᱭᱮᱫ ᱜᱮᱭᱟ ᱠᱚ, ᱧᱮᱞᱚᱜ ᱠᱟᱱ ᱜᱮᱭᱟ ᱱᱟᱦᱟᱜ᱾ ᱟᱫᱚ ᱚᱱᱟᱛᱮ ᱱᱚᱣᱟ ᱨᱮᱱᱟᱜ ᱥᱤᱫᱽᱫᱷᱟᱱᱛᱚ ᱫᱚ ᱵᱟᱱᱟᱨ ᱜᱮ ᱴᱷᱤᱠᱟ᱾ ᱵᱟᱱᱟᱨ ᱜᱮ ᱴᱷᱤᱠᱟ᱾ ᱦᱚᱸ᱾ ᱟᱪᱪᱷᱟ, ᱟᱪᱪᱷᱟ᱾ ᱡᱟᱦᱟᱸᱭ ᱜᱩᱨᱩ ᱵᱟᱵᱟᱭ ᱞᱟᱹᱭᱫᱟ ᱡᱮ ᱡᱚᱛᱚ ᱞᱮᱸᱜᱟ ᱛᱤ ᱛᱮ, ᱚᱱᱟ ᱦᱚᱸ ᱴᱷᱤᱠ ᱜᱮᱭᱟ᱾ ᱪᱮᱫᱟᱜ ᱴᱷᱤᱠᱟ? ᱢᱟᱨᱟᱝ ᱵᱩᱨᱩ ᱥᱤᱨᱡᱚᱱ ᱵᱚᱸᱜᱟ ᱠᱟᱱ ᱨᱮᱦᱚᱸ ᱦᱟᱹᱱᱤ ᱥᱟᱞᱟᱜ ᱯᱟᱱᱛᱮᱜ ᱠᱟᱱᱛᱮ ᱞᱮᱸᱜᱟ ᱛᱤ ᱛᱮ᱾ ᱢᱟᱨᱟᱝ ᱵᱩᱨᱩ ᱥᱤᱨᱡᱚᱱ ᱵᱚᱸᱜᱟ ᱠᱟᱱ ᱨᱮᱦᱚᱸ ᱦᱟᱹᱱᱤᱧ ᱠᱩᱴᱟᱹᱢᱟᱭ ᱠᱟᱱᱛᱮ, ᱚᱱᱟ ᱠᱷᱟᱹᱛᱤᱨ ᱛᱮ ᱱᱩᱭ ᱦᱚᱸ ᱠᱩᱴᱟᱹᱢᱟᱭ ᱠᱟᱹᱱᱟᱹᱧ᱾ ᱟᱪᱪᱷᱟ᱾ ᱢᱟᱱᱮ ᱱᱟᱣᱟᱱᱟᱜ ᱛᱮᱞᱟ ᱨᱮ ᱦᱤᱡᱩᱜᱼᱟ ᱱᱚᱣᱟ ᱡᱮ ᱠᱩᱴᱟᱹᱢ ᱴᱷᱤᱠᱟ ᱥᱮ ᱛᱚᱯᱟᱜ ᱴᱷᱤᱠᱟ᱾ ᱟᱫᱚ ᱟᱵᱚ ᱫᱚ ᱵᱟᱱᱟᱨ ᱜᱮᱵᱚᱱ ᱧᱮᱞ ᱟᱠᱟᱫᱟ᱾ ᱦᱚᱸ, ᱦᱚᱸ᱾ ᱛᱟᱦᱞᱮ ᱚᱱᱟ ᱫᱚ ᱵᱟᱱᱟᱨ ᱜᱮ ᱵᱟᱱᱟᱨ ᱜᱮ ᱴᱷᱤᱠᱟ᱾ ᱟᱪᱪᱷᱟ᱾ ᱚᱱᱟ ᱫᱚ ᱢᱟᱱᱮ ᱫᱳᱥ ᱨᱮᱱᱟᱜ ᱫᱚ ᱞᱟᱹᱭ ᱫᱚ ᱪᱮᱫ ᱦᱚᱸ ᱵᱟᱝ ᱠᱟᱱᱟ᱾ ᱚ, ᱟᱪᱪᱷᱟ᱾ ᱠᱟᱨᱚᱱ ᱱᱚᱰᱮ ᱱᱩᱭ ᱫᱚ ᱯᱟᱱᱛᱮᱜ ᱠᱟᱱᱛᱮ ᱚᱱᱟ ᱠᱷᱟᱹᱛᱤᱨ ᱱᱚᱣᱟ᱾ ᱟᱨ ᱵᱟᱠᱷᱟᱱ ᱟᱭᱟᱜ ᱡᱟᱦᱟᱸ ᱠᱷᱚᱢᱚᱛᱟ, ᱟᱭᱟᱜ ᱡᱟᱦᱟᱸ ᱯᱟᱣᱟᱨ, ᱟᱭᱟᱜ ᱡᱟᱦᱟᱸ ᱢᱟᱱᱱᱚᱛᱟ, ᱚᱱᱟ ᱦᱤᱥᱟᱹᱵ ᱫᱚ ᱢᱟᱜ ᱜᱮ ᱴᱷᱤᱠᱟ᱾ ᱛᱟᱦᱞᱮ ᱚᱱᱟ ᱡᱚᱡᱚᱢ ᱛᱤ ᱜᱮ ᱴᱷᱤᱠᱟ᱾ ᱛᱟᱦᱞᱮ ᱡᱚᱡᱚᱢ ᱛᱤ ᱛᱮᱦᱚᱸ ᱴᱷᱤᱠ ᱜᱮᱭᱟ, ᱞᱮᱸᱜᱟ ᱛᱤ ᱛᱮᱦᱚᱸ ᱴᱷᱤᱠ ᱜᱮᱭᱟ᱾ ᱟᱪᱪᱷᱟ, ᱟᱪᱪᱷᱟ, ᱟᱪᱪᱷᱟ᱾